ᱚᱱᱟ ᱦᱤᱱᱫᱩᱣᱟᱜ ᱯᱚᱨᱚᱢᱯᱚᱨᱟ ᱛᱮ ᱟᱵᱚᱣᱟᱜ ᱥᱚᱢᱟᱡᱽ ᱢᱤᱫᱴᱮᱡ ᱜᱟᱭᱮᱵ᱾ ᱛᱚ ᱟᱵᱚᱣᱟᱜ ᱡᱟᱦᱟᱸ ᱫᱚ ᱡᱟᱦᱮᱨ ᱛᱷᱟᱱ ᱢᱟᱹᱡᱷᱤ ᱛᱷᱟᱱ ᱴᱤᱠᱟᱹᱣᱟ? ᱛᱚ ᱚᱱᱟ ᱞᱟᱹᱜᱤᱫ ᱡᱩᱢᱤᱫ ᱫᱩᱲᱩᱵ ᱢᱟᱲᱟᱝ ᱫᱚ ᱡᱟᱦᱮᱨ ᱫᱩᱲᱩᱵ ᱨᱮᱭᱟᱜ ᱠᱟᱛᱷᱟ ᱥᱟᱦᱮᱵ ᱮ ᱞᱟᱹᱭ ᱟᱠᱟᱫ, ᱡᱟᱦᱟᱸ ᱛᱮᱦᱮᱧ ᱟᱢᱟᱜ ᱫᱷᱚᱨᱚᱢ ᱥᱛᱷᱟᱱ ᱨᱮ ᱡᱩᱫᱤ ᱵᱟᱢ ᱡᱚᱜᱟᱣ ᱡᱚᱛᱚᱱᱟ, ᱚᱱᱟ ᱥᱮᱨᱮᱧ ᱨᱮᱭᱟᱜ ᱢᱟᱹᱱ ᱛᱟᱦᱮᱱᱟ? ᱟᱢᱟᱜ ᱢᱟᱹᱡᱷᱤ ᱛᱷᱟᱱ ᱨᱮ ᱡᱩᱫᱤ ᱵᱟᱢ ᱡᱚᱜᱟᱣ ᱡᱚᱛᱚᱱᱟ, ᱚᱱᱟ ᱥᱮᱨᱮᱧ ᱨᱮᱭᱟᱜ ᱵᱷᱮᱞᱩ ᱛᱟᱦᱮᱱᱟ? ᱵᱟᱝ ᱛᱟᱦᱮᱱᱟ᱾ ᱛᱚ ᱚᱸᱰᱮ ᱟᱯᱱᱟᱨ ᱟᱯᱱᱟᱨ ᱴᱚᱞᱟ ᱨᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱞᱮ ᱟᱹᱛᱩ ᱥᱮ ᱟᱯᱮ ᱟᱹᱛᱩ ᱪᱮᱫ ᱞᱮᱠᱟ ᱴᱷᱤᱠ ᱴᱷᱟᱠ ᱢᱮᱱᱟᱜᱼᱟ᱾ ᱴᱷᱤᱠ ᱴᱷᱟᱠ ᱢᱮᱱᱟᱜᱼᱟ ᱠᱤ? ᱟᱵᱚ ᱴᱚᱞᱟ ᱨᱮ ᱚᱠᱟ ᱠᱚᱨᱮ ᱡᱟᱦᱟᱸ ᱵᱚᱱ ᱵᱚᱥᱚᱵᱟᱥᱚᱜ ᱠᱟᱱ, ᱴᱷᱤᱠ ᱴᱷᱟᱠ ᱵᱚᱱ ᱵᱩᱡᱷᱟᱹᱣᱮᱫᱼᱟ? ᱮᱴᱟᱜ ᱠᱚ ᱡᱟᱭᱜᱟ ᱱᱚᱣᱟ ᱥᱟᱸᱫᱮᱥᱮ ᱮᱢ ᱟᱠᱟᱫᱼᱟ ᱡᱮ ᱦᱟᱺᱰᱤ ᱵᱚᱱ ᱥᱟᱦᱟᱭᱟ, ᱟᱵᱚ ᱥᱚᱢᱟᱡᱽ ᱵᱚᱱ ᱞᱟᱦᱟᱭᱟ᱾ ᱛᱚ ᱦᱟᱺᱰᱤ ᱨᱮᱭᱟᱜ ᱥᱤᱨᱡᱟᱹᱣ ᱡᱩᱫᱤ ᱵᱚᱱ ᱵᱟᱲᱟᱭᱟ, ᱛᱚ ᱟᱵᱚᱣᱟᱜ ᱥᱚᱢᱟᱡᱽ ᱨᱮ ᱱᱤᱦᱟᱹᱛ ᱱᱤᱛᱚᱜ ᱵᱚᱨᱛᱚᱢᱟᱱ ᱡᱩᱜᱽ ᱨᱮ ᱵᱟᱭ ᱞᱟᱹᱠᱛᱤ ᱪᱟᱸᱫᱳ ᱵᱟᱝ ᱠᱟᱱᱟ᱾ ᱟᱵᱚᱣᱟᱜ ᱫᱚ ᱱᱚᱣᱟ ᱥᱤᱵ ᱯᱩᱡᱟᱹ ᱵᱟᱭ ᱜᱟᱱᱚᱜᱼᱟ, ᱥᱚᱨᱚᱥᱚᱛᱤ ᱯᱩᱡᱟᱹ ᱵᱟᱭ ᱜᱟᱱᱚᱜᱼᱟ, ᱢᱩᱨᱛᱤ ᱯᱩᱡᱟᱹ ᱵᱟᱭ ᱜᱟᱱᱚᱜᱼᱟ, ᱥᱮ ᱯᱤᱨ ᱯᱮᱜᱚᱢᱵᱚᱨ ᱵᱟᱭ ᱜᱟᱱᱚᱜᱼᱟ᱾ ᱛᱚ ᱛᱮᱦᱮᱧ ᱩᱱᱤ ᱢᱟᱱᱟᱣ ᱞᱟᱜᱟᱣ ᱟᱠᱟᱫ ᱵᱚᱱᱟ? ᱵᱟᱭ ᱢᱟᱱᱟᱣ ᱟᱠᱟᱫ ᱵᱚᱱᱟ᱾ ᱛᱚ ᱟᱵᱚᱨᱮᱱ ᱥᱴᱩᱰᱮᱱᱴ ᱠᱚᱦᱚᱸ ᱩᱱᱤ ᱱᱟᱭᱠᱮ ᱵᱟᱵᱟ ᱦᱚᱸ ᱵᱟᱠᱚ ᱢᱮᱛᱟᱣ ᱠᱟᱫᱮᱭᱟ, ᱥᱮ ᱵᱟᱝ? ᱛᱚ ᱩᱱᱤ ᱛᱟᱦᱮᱱ ᱛᱩᱞᱩᱡ ᱧᱮᱞ ᱯᱮ, ᱛᱮᱦᱮᱧ ᱟᱵᱚᱣᱟᱜ ᱥᱚᱢᱟᱡᱽ ᱨᱮ ᱢᱟᱹᱡᱷᱤ ᱵᱮᱵᱚᱥᱛᱷᱟ ᱨᱮ ᱥᱟᱱᱟᱢ ᱵᱚᱸᱜᱟ ᱵᱩᱨᱩ, ᱢᱟᱱᱮ ᱢᱚᱱᱫᱤᱨ ᱠᱚ ᱵᱮᱱᱟᱣ ᱟᱠᱟᱫᱟ᱾ ᱛᱚ ᱚᱱᱟ ᱟᱛᱳ ᱨᱮ ᱡᱩᱫᱤ ᱢᱚᱱᱫᱤᱨ ᱢᱮᱱᱟᱜᱼᱟ, ᱥᱟᱶᱛᱮ ᱟᱨᱚ ᱢᱟᱹᱡᱷᱤ ᱛᱷᱟᱱ ᱢᱮᱱᱟᱜᱼᱟ, ᱚᱠᱚᱭᱟᱜ ᱰᱮᱵᱷᱞᱚᱯᱚᱜ ᱠᱟᱱᱟ? ᱢᱚᱱᱫᱤᱨ ᱨᱮ ᱵᱚᱪᱷᱚᱨ ᱵᱚᱪᱷᱚᱨ ᱠᱚ ᱯᱩᱡᱟᱹᱭᱮᱫᱟ ᱥᱮ ᱥᱚᱯᱛᱟᱦ ᱥᱚᱯᱛᱟᱦ ᱠᱚ ᱯᱩᱡᱟᱹᱭᱮᱫᱟ, ᱢᱮᱱᱠᱷᱟᱱ ᱟᱵᱚᱣᱟᱜ ᱡᱟᱦᱮᱨ ᱛᱷᱟᱱ ᱵᱚᱪᱷᱚᱨ ᱨᱮ ᱯᱩᱡᱟᱹᱭᱮᱫᱟ᱾ ᱟᱫᱚ ᱚᱠᱚᱭᱟᱜ ᱰᱮᱵᱷᱞᱚᱯᱚᱜ ᱠᱟᱱᱟ? ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱛᱚ ᱡᱟᱦᱟᱸ ᱜᱚᱢᱠᱮ ᱠᱚ ᱞᱟᱹᱭ ᱤᱫᱤ ᱠᱮᱫᱟ, ᱟᱹᱰᱤ ᱱᱟᱯᱟᱭ ᱠᱟᱛᱷᱟ, ᱡᱮ ᱟᱵᱚ ᱴᱷᱮᱱ ᱢᱤᱫᱴᱮᱡ ᱡᱟᱦᱟᱸ ᱵᱮᱵᱚᱥᱛᱷᱟ ᱪᱟᱞᱟᱜ ᱠᱟᱱᱟ, ᱢᱮᱱᱫᱚ ᱥᱤᱠᱷᱱᱟᱹᱛ ᱛᱟᱞᱟᱛᱮ ᱱᱚᱰᱮ, ᱚᱱᱟ ᱥᱤᱞᱮᱵᱟᱥ ᱨᱮᱜᱮ ᱟᱵᱚ ᱴᱷᱮᱱ ᱟᱭᱢᱟ ᱜᱮᱭᱟᱱ ᱨᱮᱭᱟᱜ ᱵᱷᱟᱱᱰᱟᱨ ᱢᱮᱱᱟᱜᱼᱟ, ᱡᱟᱦᱟᱸ ᱫᱚ ᱡᱤᱣᱮᱫ ᱵᱚᱸᱜᱟ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩᱣᱟᱜ ᱟᱸᱫᱮ ᱩᱫᱩᱜ ᱛᱮ ᱵᱮᱱᱟᱣ ᱥᱟᱯᱲᱟᱣ ᱟᱠᱟᱱ᱾ ᱚᱸᱰᱮ ᱠᱷᱚᱱ ᱜᱮ ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟᱜᱼᱟ, ᱟᱵᱚ ᱪᱮᱫ ᱞᱮᱠᱟᱛᱮ ᱟᱯᱱᱟᱨ ᱵᱮᱠᱛᱤᱜᱚᱛᱚ ᱵᱚᱱ ᱞᱟᱦᱟ ᱫᱟᱲᱮᱭᱟᱜᱼᱟ, ᱥᱟᱶᱛᱮ ᱟᱵᱚᱣᱟᱜ ᱥᱚᱢᱟᱡᱽ, ᱥᱟᱶᱛᱮ ᱫᱤᱥᱚᱢ ᱪᱮᱫ ᱞᱮᱠᱟ ᱵᱚᱱ ᱞᱟᱦᱟ ᱫᱟᱲᱮᱭᱟᱜᱼᱟ, ᱯᱩᱥᱴᱟᱹᱣ ᱥᱟᱺᱦᱤᱡ ᱢᱮᱱᱟᱜᱼᱟ᱾ ᱮᱱᱛᱮ ᱨᱮᱦᱚᱸ ᱞᱟᱹᱞᱟᱹᱭ ᱦᱩᱭᱩᱜ ᱠᱟᱱᱟ ᱟᱯᱮ ᱛᱟᱞᱟᱨᱮ ᱡᱮ ᱛᱮᱦᱮᱧ ᱟᱵᱚᱣᱟᱜ ᱥᱚᱢᱟᱡᱽ ᱟᱵᱚ ᱟᱯᱱᱟᱨ ᱟᱯᱱᱟᱨ ᱵᱚᱱ ᱩᱭᱦᱟᱹᱨ ᱫᱟᱲᱮᱭᱟᱜ ᱠᱟᱱᱟ, ᱵᱤᱵᱷᱤᱱᱱᱚ ᱟᱛᱳ ᱴᱚᱞᱟ ᱠᱷᱚᱱ ᱵᱚᱱ ᱦᱤᱡᱩᱜ ᱠᱟᱱᱟ᱾ ᱛᱚ ᱚᱸᱰᱮ ᱟᱯᱱᱟᱨ ᱟᱯᱱᱟᱨ ᱴᱚᱞᱟ ᱨᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱞᱮ ᱟᱛᱳ ᱥᱮ ᱟᱯᱮ ᱟᱛᱳ ᱪᱮᱫ ᱞᱮᱠᱟ ᱴᱷᱤᱠ ᱴᱷᱟᱠ ᱢᱮᱱᱟᱜᱼᱟ᱾ ᱴᱷᱤᱠ ᱴᱷᱟᱠ ᱢᱮᱱᱟᱜᱼᱟ ᱠᱤ? ᱟᱵᱚ ᱴᱚᱞᱟ ᱨᱮ ᱚᱠᱟ ᱠᱚᱨᱮ ᱡᱟᱦᱟᱸ ᱵᱚᱱ ᱵᱚᱥᱚᱵᱟᱥᱚᱜ ᱠᱟᱱ, ᱴᱷᱤᱠ ᱴᱷᱟᱠ ᱵᱚᱱ ᱵᱩᱡᱷᱟᱹᱣᱮᱫᱼᱟ? ᱮᱴᱟᱜ ᱠᱚ ᱡᱟᱹᱛᱤ ᱥᱚᱢᱟᱡᱽ ᱞᱮᱠᱟ ᱵᱟᱵᱚᱱ ᱵᱩᱡᱷᱟᱹᱣᱮᱫᱼᱟ᱾ ᱛᱚ ᱱᱚᱜᱼᱚ ᱱᱚᱣᱟ ᱡᱤᱱᱤᱥ ᱜᱮ ᱟᱵᱚᱨᱮᱱ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩᱭ ᱠᱷᱚᱸᱫᱽᱨᱚᱝ ᱩᱫᱩᱜ ᱠᱟᱛᱮ ᱟᱵᱚ ᱛᱟᱞᱟᱨᱮ ᱥᱚᱫᱚᱨ ᱠᱮᱫᱟ ᱡᱮ ᱟᱵᱚᱣᱟᱜ ᱡᱟᱦᱟᱸ ᱠᱷᱟᱢ ᱠᱷᱩᱱᱴᱤ ᱠᱟᱱᱟ, ᱚᱱᱟ ᱠᱷᱟᱢ ᱠᱷᱩᱱᱴᱤ ᱫᱚ ᱢᱟᱹᱡᱷᱤ ᱵᱮᱵᱚᱥᱛᱷᱟ᱾ ᱚᱱᱟ ᱢᱟᱹᱡᱷᱤ ᱵᱮᱵᱚᱥᱛᱷᱟ ᱨᱮ ᱡᱟᱦᱟᱸ ᱡᱩᱜᱽ ᱡᱟᱯᱟᱜ ᱠᱷᱚᱱ ᱦᱮᱡ ᱟᱹᱜᱩ ᱟᱠᱟᱱ, ᱚᱱᱟ ᱵᱮᱵᱚᱥᱛᱷᱟ ᱨᱮ ᱱᱟᱦᱟᱜ ᱡᱩᱜᱽ ᱨᱮ ᱠᱤᱪᱷᱩ ᱜᱟᱱ ᱛᱨᱩᱴᱤ ᱢᱮᱱᱟᱜᱼᱟ᱾ ᱚᱱᱟ ᱠᱚ ᱡᱩᱫᱤ ᱵᱟᱵᱚᱱ ᱚᱪᱚᱜ ᱜᱤᱰᱤᱭᱟ ᱥᱮ ᱵᱟᱵᱚᱱ ᱥᱟᱞᱦᱟ ᱜᱚᱴᱟ ᱠᱟᱛᱮ ᱵᱟᱵᱚᱱ ᱥᱟᱦᱟᱭᱟ, ᱛᱚ ᱟᱵᱚᱣᱟᱜ ᱥᱚᱢᱟᱡᱽ ᱡᱤᱱᱫᱮᱜᱤ ᱟᱨ ᱵᱟᱭ ᱞᱟᱦᱟ ᱫᱟᱲᱮᱭᱟᱜᱼᱟ᱾ ᱚᱱᱟ ᱞᱟᱹᱜᱤᱫ ᱛᱮ ᱟᱡ ᱥᱟᱞᱠᱷᱟᱱ ᱢᱩᱨᱢᱩ ᱜᱚᱢᱠᱮ ᱱᱚᱣᱟᱭ ᱥᱟᱸᱫᱮᱥᱮ ᱮᱢ ᱟᱠᱟᱫᱼᱟ ᱡᱮ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ᱾ ᱛᱚ ᱦᱟᱺᱰᱤ ᱨᱮᱭᱟᱜ ᱥᱤᱨᱡᱟᱹᱣ ᱡᱩᱫᱤ ᱵᱚᱱ ᱵᱟᱲᱟᱭᱟ, ᱛᱚ ᱟᱵᱚᱣᱟᱜ ᱥᱚᱢᱟᱡᱽ ᱨᱮ ᱱᱤᱦᱟᱹᱛ ᱱᱤᱛᱚᱜ ᱵᱚᱨᱛᱚᱢᱟᱱ ᱡᱩᱜᱽ ᱨᱮ ᱵᱟᱭ ᱞᱟᱹᱠᱛᱤᱜ ᱠᱟᱱᱟ᱾ ᱛᱚ ᱥᱟᱶᱛᱮ ᱟᱵᱚᱣᱟᱜ ᱥᱚᱢᱟᱡᱽ ᱵᱮᱵᱚᱥᱛᱷᱟ ᱨᱮ ᱡᱟᱦᱟᱸ ᱫᱚ ᱠᱷᱟᱢ ᱠᱷᱩᱱᱴᱤ ᱠᱟᱱᱟ ᱠᱚ ᱞᱮᱠᱷᱟ ᱢᱚᱬᱮ ᱦᱚᱲ, ᱥᱮᱫᱟᱭ ᱫᱚ ᱯᱟᱥᱮᱡ ᱩᱱ ᱥᱚᱢᱚᱭ ᱡᱩᱜᱽ ᱨᱮ ᱟᱠᱚ ᱛᱟᱞᱟᱨᱮ ᱱᱚᱝᱠᱟᱱᱟᱜ ᱵᱤᱪᱟᱹᱨ ᱟᱪᱟᱨ ᱛᱟᱦᱮᱸ ᱠᱟᱱᱛᱮ ᱡᱩᱢᱤᱫ ᱠᱚ ᱛᱟᱦᱮᱸ ᱫᱟᱲᱮᱭᱟᱜ ᱛᱟᱦᱮᱸᱜᱼᱟ᱾ ᱢᱮᱱᱠᱷᱟᱱ ᱪᱮᱫ ᱨᱮ ᱵᱟᱝ ᱪᱤᱠᱟᱹᱭᱮᱱ, ᱟᱵᱚᱣᱟᱜ ᱚᱱᱟ ᱥᱤᱥᱴᱮᱢ ᱨᱮ, ᱟᱵᱚᱣᱟᱜ ᱥᱚᱢᱟᱡᱽ ᱵᱮᱵᱚᱥᱛᱷᱟ, ᱚᱱᱟ ᱥᱤᱥᱴᱮᱢ ᱱᱤᱛᱚᱜ ᱪᱮᱫᱟᱜ ᱪᱟᱵᱟᱭᱮᱱᱟ? ᱪᱮᱫᱟᱜ ᱢᱟᱱᱮ ᱨᱟᱹᱯᱩᱫ ᱯᱟᱨᱠᱚᱢ ᱞᱮᱠᱟ ᱜᱟᱵᱟᱨ ᱜᱩᱵᱩᱨ ᱪᱟᱵᱟᱭᱮᱱᱟ? ᱛᱮᱦᱮᱧ ᱚᱱᱟ ᱨᱮᱱ ᱫᱩᱥᱤᱫᱟᱨ ᱫᱚ ᱚᱠᱚᱭ? ᱪᱷᱟᱹᱛᱤᱠ ᱫᱚ ᱛᱤᱱᱟᱹᱜ ᱮᱢ ᱫᱩᱥᱤᱭᱟ? ᱟᱵᱚ ᱠᱟᱱ ᱜᱮᱭᱟ, ᱟᱯᱱᱟᱨ ᱠᱟᱱ ᱜᱮᱭᱟ ᱵᱚᱱ᱾ ᱟᱨ ᱚᱱᱟᱨᱮ ᱯᱨᱚᱛᱮᱠᱴᱤ ᱢᱟᱱᱣᱟ ᱟᱵᱚᱣᱟᱜ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮᱱ ᱫᱩᱥᱤᱫᱟᱨ ᱠᱟᱱᱟ ᱵᱚᱱ᱾ ᱛᱚ ᱚᱱᱟ ᱢᱟᱹᱡᱷᱤ ᱵᱮᱵᱚᱥᱛᱷᱟ ᱨᱮ ᱡᱟᱦᱟᱸ ᱫᱚ ᱟᱵᱚᱨᱮᱱ ᱢᱮᱱᱟᱜ ᱠᱚᱣᱟ ᱢᱟᱹᱱᱟᱱ ᱦᱚᱲ ᱢᱟᱹᱡᱷᱤ ᱦᱟᱲᱟᱢ, ᱥᱟᱶᱛᱮ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱱᱟᱭᱠᱮ, ᱜᱚᱰᱮᱛ, ᱱᱩᱠᱩ ᱟᱯᱱᱟᱨ ᱟᱯᱱᱟᱨ ᱠᱟᱹᱢᱤ ᱡᱟᱦᱟᱸ ᱠᱟᱱᱟ, ᱚᱱᱟ ᱠᱟᱹᱢᱤ ᱟᱠᱚᱣᱟᱜ ᱦᱩᱸᱥ ᱜᱮᱭᱟᱱ ᱵᱟᱹᱱᱩᱜᱼᱟ᱾ ᱡᱟᱨ ᱡᱚᱱᱱᱮ ᱛᱮᱦᱮᱧ ᱢᱟᱱᱮ ᱢᱤᱫ ᱠᱟᱛᱷᱟ ᱛᱮ ᱞᱟᱹᱭᱚᱜᱼᱟ ᱡᱮ ᱱᱚᱣᱟ ᱵᱮᱵᱚᱥᱛᱷᱟ ᱧᱮᱞ ᱛᱮᱜᱮ ᱡᱩᱫᱤ ᱢᱮᱱᱟ ᱥᱚᱝᱵᱤᱫᱷᱟᱱ ᱟᱹᱨᱤ ᱫᱚᱠᱚ ᱵᱮᱱᱟᱣ ᱟᱠᱟᱫᱼᱟ, ᱱᱚᱜᱼᱚᱭ ᱡᱮ ᱯᱚᱧᱪᱟᱭᱮᱛᱤ ᱮᱠᱴ ᱡᱟᱦᱟᱸ ᱠᱚ ᱛᱨᱤ ᱥᱛᱚᱨ ᱯᱚᱧᱪᱟᱭᱮᱛ, ᱢᱟᱱᱮ ᱟᱵᱚᱣᱟᱜ ᱯᱟᱨᱜᱟᱱᱟ ᱥᱤᱥᱴᱮᱢ ᱨᱮ ᱛᱟᱦᱮᱸ ᱠᱟᱱᱟ ᱩᱱ ᱥᱚᱢᱚᱭ ᱨᱮ, ᱛᱚ ᱚᱱᱟ ᱠᱚᱨᱮ ᱚᱱᱩᱠᱚᱨᱚᱱ ᱜᱮᱠᱚ ᱵᱮᱱᱟᱣ ᱟᱠᱟᱫᱼᱟ᱾ ᱛᱚ ᱚᱱᱟ ᱵᱮᱵᱚᱥᱛᱷᱟ ᱛᱮ ᱮᱴᱟᱜ ᱦᱚᱲ ᱠᱚ ᱰᱮᱵᱷᱞᱚᱯ ᱫᱟᱲᱮᱭᱟᱜ ᱠᱟᱱᱟ ᱟᱨ ᱚᱱᱟ ᱵᱮᱵᱚᱥᱛᱷᱟ ᱨᱮ ᱛᱟᱦᱮᱱ ᱦᱚᱲ ᱟᱵᱚ ᱫᱚᱵᱚᱱ ᱪᱟᱵᱟᱜ ᱠᱟᱱᱟ᱾ ᱛᱚ ᱱᱚᱣᱟ ᱨᱮᱭᱟᱜ ᱵᱤᱪᱟᱹᱨ ᱫᱚ ᱱᱚᱣᱟ ᱠᱟᱱᱟ, ᱟᱯᱮ ᱜᱟᱹᱦᱤᱨ ᱥᱟᱞᱟᱜ ᱵᱩᱡᱷᱟᱹᱣ ᱠᱟᱛᱮ ᱱᱚᱣᱟ ᱯᱨᱚᱪᱟᱨ ᱯᱨᱚᱥᱟᱨ ᱞᱟᱹᱠᱛᱤ ᱠᱟᱱ ᱛᱟᱵᱚᱱᱟ᱾ ᱟᱨ ᱱᱚᱣᱟ ᱯᱨᱚᱪᱟᱨ ᱯᱨᱚᱥᱟᱨ ᱞᱮᱠᱷᱟᱡ ᱫᱟᱭᱤᱛᱛᱚ ᱥᱟᱱᱟᱢ ᱦᱚᱲᱟᱜ ᱠᱟᱱᱟ᱾ ᱧᱮᱞᱟᱵᱚᱱ ᱟᱵᱚᱣᱟᱜ ᱢᱤᱫ ᱥᱚᱢᱚᱭ ᱰᱮᱵᱷᱞᱚᱯ ᱦᱩᱭ ᱫᱟᱲᱮᱭᱟᱜᱼᱟ ᱥᱮ ᱟᱵᱚᱣᱟᱜ ᱥᱚᱢᱟᱡᱽ ᱵᱚᱱ ᱥᱩᱫᱷᱟᱹᱨ ᱫᱟᱲᱮᱭᱟᱜᱼᱟ᱾ ᱛᱮᱦᱮᱧ ᱢᱟᱹᱡᱷᱤ ᱦᱟᱲᱟᱢ ᱥᱟᱱᱟᱢ ᱞᱮᱠᱟᱱᱟᱜ ᱵᱤᱪᱟᱹᱨ ᱟᱪᱟᱨᱮ ᱧᱮᱞᱟ, ᱡᱚᱜᱽ ᱢᱟᱹᱡᱷᱤ ᱩᱱᱤ ᱦᱚᱸ ᱟᱭᱟᱜ ᱠᱟᱹᱢᱤ ᱢᱮᱱᱟᱜᱼᱟ, ᱡᱟᱦᱟᱸ ᱫᱚ ᱟᱵᱚᱣᱟᱜ ᱥᱚᱢᱟᱡᱽ ᱨᱮ ᱠᱩᱲᱤ ᱠᱚᱲᱟ ᱰᱟᱱᱴᱟᱣ ᱨᱮᱭᱟᱜ ᱢᱤᱫᱴᱮᱡ ᱢᱟᱦᱟᱨᱟ ᱠᱟᱱᱟᱭ, ᱢᱮᱱᱫᱚ ᱦᱮᱰᱢᱟᱥᱴᱟᱨ ᱠᱟᱱᱟ ᱚᱱᱟ ᱨᱮᱱ, ᱥᱮ ᱵᱟᱝ? ᱠᱩᱲᱤ ᱠᱚᱲᱟ ᱠᱚ ᱤᱜᱟᱹᱞ ᱰᱤᱜᱟᱹᱞ ᱞᱮᱱᱠᱷᱟᱡ ᱚᱠᱚᱭ ᱴᱷᱮᱡ ᱠᱚ ᱦᱤᱡᱩᱜᱼᱟ? ᱡᱚᱜᱽ ᱢᱟᱹᱡᱷᱤ ᱴᱷᱮᱡ, ᱥᱮ ᱵᱟᱝ? ᱥᱮ ᱢᱟᱹᱡᱷᱤ ᱦᱟᱲᱟᱢ ᱴᱷᱮᱡ ᱞᱟᱦᱟ ᱨᱮᱠᱚ ᱦᱤᱡᱩᱜ ᱠᱟᱱᱟ? ᱢᱟᱦᱟᱨᱟ ᱠᱟᱱᱟᱭ ᱩᱱᱤ, ᱩᱱᱤᱭᱟᱜ ᱰᱤᱯᱟᱨᱴᱢᱮᱱᱴ ᱨᱮ ᱢᱮᱱᱟᱜᱼᱟ ᱚᱱᱟ ᱫᱟᱭᱤᱛᱛᱚ᱾ ᱛᱚ ᱛᱤᱦᱤᱧ ᱟᱵᱚᱣᱟᱜ ᱥᱚᱢᱟᱡᱽ ᱨᱮ ᱧᱮᱞ ᱯᱮ, ᱟᱵᱚᱨᱮᱱ ᱠᱩᱲᱤ ᱠᱚᱲᱟ ᱢᱤᱫ ᱫᱤᱱ ᱜᱟᱱ ᱡᱚᱜᱽ ᱢᱟᱹᱡᱷᱤ ᱫᱩᱲᱩᱵ ᱞᱟᱜᱟᱣ ᱟᱠᱟᱫ ᱠᱚᱣᱟ ᱟᱵᱚᱣᱟᱜ ᱥᱚᱢᱟᱡᱽ ᱨᱮ? ᱡᱮ ᱱᱚᱜᱼᱚᱭ ᱡᱮ ᱨᱮᱯ, ᱫᱷᱚᱨᱥᱚᱱ, ᱠᱷᱩᱱ ᱠᱷᱟᱨᱟᱵᱤ ᱦᱩᱭᱩᱜ ᱠᱟᱱᱟ, ᱥᱮ ᱟᱵᱚᱣᱟᱜ ᱱᱚᱜᱼᱚᱭ ᱡᱮ ST ᱮᱴᱟᱜ ᱡᱟᱹᱛ ᱠᱚ ᱵᱮᱱᱟᱜ ᱠᱟᱱᱟ, ᱱᱚᱣᱟ ᱠᱚ ᱤᱫᱤ ᱠᱟᱛᱮ ᱡᱟᱜᱽᱣᱟᱨ ᱠᱚ ᱞᱟᱹᱜᱤᱫ ᱠᱩᱲᱤ ᱠᱚᱲᱟ ᱵᱤᱥᱮᱥ ᱠᱟᱭᱛᱮ ᱵᱟᱭ ᱡᱟᱣᱨᱟ ᱟᱠᱟᱫ ᱠᱚᱣᱟ᱾ ᱥᱮ ᱱᱚᱜᱼᱚᱭ ᱡᱮ ᱠᱚᱢ ᱵᱚᱭᱮᱥᱤ ᱠᱩᱲᱤ ᱠᱚᱠᱚ ᱟᱹᱜᱩᱭᱮᱫ ᱠᱚᱣᱟ ᱥᱮ ᱠᱚᱲᱟ ᱠᱚᱠᱚ ᱟᱹᱜᱩᱭᱮᱫ ᱠᱚᱣᱟ, ᱱᱚᱣᱟ ᱠᱚ ᱤᱫᱤ ᱠᱟᱛᱮ ᱠᱳᱱᱳ ᱪᱚᱨᱪᱟ ᱵᱟᱭ ᱦᱩᱭ ᱠᱟᱱᱟ᱾ ᱪᱮᱫᱟᱜ ᱵᱟᱭ ᱦᱩᱭ ᱠᱟᱱᱟ? ᱠᱟᱨᱚᱱ ᱫᱚ ᱦᱩᱭᱩᱜ ᱠᱟᱱᱟ ᱡᱩᱜᱽ ᱨᱮᱭᱟᱜ ᱛᱟᱞᱢᱮᱞ ᱞᱮᱠᱟᱛᱮ ᱩᱱᱤ ᱵᱟᱹᱱᱩᱭᱟ᱾ ᱛᱚ ᱛᱤᱦᱤᱧ ᱩᱱᱤᱭᱟᱜ ᱫᱟᱭᱤᱛᱛᱚ ᱛᱟᱦᱮᱸ ᱠᱟᱱᱟ, ᱩᱱᱤ ᱡᱚᱜᱽ ᱢᱟᱹᱡᱷᱤᱭᱟᱜ ᱫᱟᱭᱤᱛᱛᱚ ᱛᱟᱦᱮᱸ ᱠᱟᱱᱟ ᱯᱨᱚᱛᱮᱠᱴᱤ ᱥᱴᱩᱰᱮᱱᱴ ᱥᱮ ᱟᱛᱳ ᱴᱚᱞᱟ ᱟᱭᱟᱜ ᱢᱟᱹᱡᱷᱤ ᱟᱣᱛᱟ ᱨᱮ ᱡᱟᱦᱟᱸ ᱛᱤᱱᱟᱹᱜ ᱠᱚᱲᱟ ᱠᱩᱲᱤ ᱢᱮᱱᱟᱜ ᱠᱚᱣᱟ, ᱥᱟᱱᱟᱢ ᱠᱚ ᱡᱟᱣᱨᱟ ᱠᱟᱛᱮ ᱡᱮ ᱱᱚᱣᱟ ᱥᱚᱝᱵᱤᱫᱷᱟᱱ ᱟᱹᱨᱤ ᱞᱮᱠᱟᱛᱮ ᱟᱵᱚᱣᱟᱜ ᱥᱚᱢᱟᱡᱽ ᱰᱮᱵᱷᱞᱚᱯ ᱨᱮᱭᱟᱜ ᱠᱩᱨᱩᱢᱩᱴᱩ ᱠᱮᱭᱟ᱾ ᱛᱚ ᱚᱱᱟ ᱠᱚ ᱵᱟᱭ ᱪᱤᱠᱟᱹᱣ ᱠᱟᱜᱼᱟ᱾ ᱛᱚ ᱚᱱᱟ ᱞᱮᱠᱟᱛᱮ ᱛᱤᱦᱤᱧ ᱟᱵᱚᱨᱮᱱ ᱡᱟᱦᱟᱸ ᱫᱚ ᱞᱮᱠᱷᱟ ᱢᱚᱬᱮ ᱦᱚᱲ ᱠᱟᱱᱟ ᱠᱚ, ᱩᱱᱠᱩ ᱢᱟᱠᱚ ᱜᱟᱹᱞᱛᱤᱭᱮᱫ ᱠᱟᱱ ᱜᱮᱭᱟ, ᱢᱮᱱᱠᱷᱟᱱ ᱟᱵᱚᱨᱮᱱ ᱥᱴᱩᱰᱮᱱᱴ ᱠᱚ ᱚᱱᱟ ᱦᱚᱸ ᱢᱤᱫᱴᱮᱡ ᱞᱮᱠᱷᱟ ᱢᱚᱬᱮ ᱦᱚᱲ ᱵᱟᱠᱚ ᱢᱮᱛᱟᱣ ᱟᱠᱟᱫ ᱠᱚᱣᱟ ᱡᱮ ᱱᱚᱣᱟ ᱜᱟᱹᱞᱛᱤ ᱦᱩᱭᱩᱜ ᱠᱟᱱᱟ, ᱦᱟᱱᱟ ᱜᱟᱹᱞᱛᱤ ᱟᱞᱮ ᱞᱮ ᱧᱮᱞ ᱧᱟᱢ ᱮᱫᱟ, ᱢᱤᱫᱴᱮᱡ ᱯᱩᱛᱷᱤ ᱯᱟᱛᱷᱟᱢ ᱥᱮ ᱥᱳᱥᱟᱞ ᱢᱤᱰᱤᱭᱟ ᱡᱩᱜᱽ ᱠᱟᱱᱟ, ᱱᱚᱣᱟ ᱨᱮᱞᱮ ᱧᱮᱞ ᱧᱟᱢ ᱮᱫᱟ, ᱟᱢ ᱢᱟ ᱱᱚᱣᱟ ᱯᱚᱫᱚᱠᱷᱮᱯ ᱦᱟᱛᱟᱣ ᱛᱟᱵᱚᱱ ᱢᱮ᱾ ᱡᱟᱦᱟᱸᱭ ᱵᱚᱱ ᱢᱮᱱ ᱠᱟᱜ ᱠᱚᱣᱟ, ᱚᱱᱟ ᱦᱚᱸ ᱵᱟᱵᱚᱱ ᱢᱮᱱ ᱠᱟᱜ ᱠᱚᱣᱟ᱾ ᱛᱚ ᱢᱟᱹᱡᱷᱤ ᱵᱮᱵᱚᱥᱛᱷᱟ ᱨᱮᱢᱟ ᱫᱳᱥ ᱛᱨᱩᱴᱤ ᱦᱩᱭᱩᱜ ᱠᱟᱱ ᱜᱮ, ᱛᱚᱵᱮ ᱟᱵᱚ ᱯᱟᱲᱦᱟ ᱞᱮᱠᱷᱟ ᱢᱟᱱᱮ ᱥᱤᱠᱷᱱᱟᱹᱛᱚᱜ ᱠᱟᱱᱟ ᱵᱚᱱ, ᱟᱵᱚ ᱦᱚᱸᱵᱚ ᱚᱱᱟ ᱰᱟᱦᱟᱨ ᱛᱮᱵᱚᱱ ᱰᱩᱭᱞᱟᱹᱝ ᱪᱟᱞᱟᱜ ᱠᱟᱱᱟ᱾ ᱛᱚ ᱫᱩᱥᱤᱫᱟᱨ ᱫᱚ ᱟᱵᱚ ᱦᱚᱸ ᱠᱟᱱᱟ ᱵᱚᱱ ᱥᱮ ᱵᱟᱝ? ᱟᱫᱚ ᱥᱚᱢᱟᱡᱽ ᱨᱮ ᱯᱨᱚᱛᱮᱠ ᱡᱚᱱ ᱠᱟᱱ ᱜᱮ ᱫᱩᱥᱤᱫᱟᱨ ᱠᱟᱱᱟ ᱵᱚᱱ᱾ ᱡᱮᱢᱚᱱ ᱛᱮᱦᱮᱧ ᱟᱨᱚ ᱩᱭᱦᱟᱹᱨ ᱯᱮ ᱦᱟᱸᱜ, ᱡᱮ ᱟᱵᱚᱣᱟᱜ ᱥᱚᱢᱟᱡᱽ ᱨᱮ ᱟᱨᱚ ᱡᱟᱦᱟᱸ ᱫᱚ ᱥᱚᱛ ᱟᱨ ᱱᱮᱭ ᱰᱟᱦᱟᱨ ᱛᱮ ᱰᱟᱨᱦᱟᱣ ᱵᱚᱱᱟ, ᱩᱱᱤ ᱫᱚ ᱱᱟᱭᱠᱮ᱾ ᱛᱮᱦᱮᱧ ᱱᱟᱭᱠᱮ ᱛᱟᱦᱮᱱ ᱛᱩᱞᱩᱡ, ᱢᱟᱱᱮ ᱱᱟᱭᱠᱮ ᱫᱚ ᱟᱵᱚ ᱫᱚ ᱚᱠᱚᱭ ᱵᱚᱱ ᱢᱮᱛᱟᱜ, ᱯᱩᱡᱟᱨᱤ ᱠᱟᱱᱟᱭ ᱟᱵᱚᱣᱟᱜ ᱥᱟᱶᱛᱟ ᱥᱚᱢᱟᱡᱽ ᱨᱮᱱ ᱥᱟᱱᱟᱢ ᱞᱮᱠᱟᱱ ᱵᱚᱸᱜᱟ ᱵᱩᱨᱩ, ᱩᱱᱤᱜᱮ ᱟᱵᱚᱭ ᱟᱹᱪᱩ ᱵᱟᱛᱨᱟᱣ ᱵᱚᱱᱟ ᱥᱮ ᱵᱚᱸᱜᱟ ᱵᱩᱨᱩᱭ ᱛᱟᱵᱚᱱᱟ᱾ ᱛᱚ ᱛᱮᱦᱮᱧ ᱩᱱᱤ ᱛᱟᱦᱮᱱ ᱛᱩᱞᱩᱡ ᱛᱮᱦᱮᱧ ᱮᱴᱟᱜ ᱵᱚᱸᱜᱟ ᱵᱩᱨᱩ ᱪᱮᱫᱟᱜ ᱟᱵᱚᱣᱟᱜ ᱥᱚᱢᱟᱡᱽ ᱨᱮᱠᱚ ᱵᱚᱞᱚᱜ ᱠᱟᱱᱟ? ᱪᱮᱫᱟᱜ ᱠᱚ ᱵᱚᱞᱚᱜ ᱠᱟᱱᱟ? ᱛᱮᱦᱮᱧ ᱢᱟᱱ ᱞᱮ ᱡᱮ ᱥᱴᱩᱰᱮᱱᱴ ᱠᱚᱠᱚ ᱵᱷᱩᱞ ᱫᱟ, ᱢᱟᱱᱮ ᱱᱤᱛᱚᱜᱟᱜ ᱥᱚᱢᱚᱭ ᱨᱮ ᱡᱮ ᱢᱟᱱᱮ ᱟᱵᱚ ᱵᱟᱝᱞᱟ ᱢᱤᱰᱤᱭᱟᱢ ᱥᱮ ᱵᱤᱵᱷᱤᱱᱱᱚ ᱢᱤᱰᱤᱭᱟᱢ ᱨᱮᱵᱚᱱ ᱯᱟᱲᱦᱟᱜ ᱠᱟᱱᱟ, ᱚᱱᱟ ᱛᱮᱵᱚᱱ ᱰᱩᱭᱞᱟᱹᱝ ᱦᱤᱡᱩᱜ ᱠᱟᱱᱟ ᱱᱚᱛᱮ᱾ ᱢᱮᱱᱠᱷᱟᱱ ᱩᱱᱤᱭᱟᱜ ᱛᱚ ᱫᱟᱭᱤᱛᱛᱚ ᱛᱟᱦᱮᱸ ᱠᱟᱱᱟ ᱡᱮ ᱵᱟᱹᱵᱩ ᱱᱚᱣᱟ ᱫᱚ ᱜᱟᱹᱞᱛᱤ ᱦᱩᱭᱩᱜ ᱠᱟᱱᱟ, ᱟᱵᱚᱣᱟᱜ ᱥᱚᱢᱟᱡᱽ ᱨᱮ ᱱᱚᱣᱟ ᱯᱚᱨᱚᱢᱯᱚᱨᱟ ᱫᱚ ᱵᱟᱹᱱᱩᱜᱼᱟ, ᱟᱵᱚ ᱫᱚᱵᱚᱱ ᱦᱤᱱᱫᱩ ᱢᱩᱥᱞᱤᱢ ᱠᱷᱨᱤᱥᱴᱟᱱ ᱫᱚᱵᱚᱱ ᱵᱟᱝ ᱠᱟᱱᱟ, ᱟᱵᱚᱣᱟᱜ ᱫᱚ ᱱᱚᱣᱟ ᱥᱤᱵ ᱯᱩᱡᱟᱹ ᱵᱟᱭ ᱜᱟᱱᱚᱜᱼᱟ, ᱥᱚᱨᱚᱥᱚᱛᱤ ᱯᱩᱡᱟᱹ ᱵᱟᱭ ᱜᱟᱱᱚᱜᱼᱟ, ᱢᱩᱨᱛᱤ ᱯᱩᱡᱟᱹ ᱵᱟᱭ ᱜᱟᱱᱚᱜᱼᱟ, ᱥᱮ ᱯᱤᱨ ᱯᱮᱜᱚᱢᱵᱚᱨ ᱵᱟᱭ ᱜᱟᱱᱚᱜᱼᱟ᱾ ᱛᱚ ᱛᱮᱦᱮᱧ ᱩᱱᱤ ᱢᱟᱱᱟ ᱞᱟᱜᱟᱣ ᱠᱟᱜ ᱵᱚᱱᱟ? ᱵᱟᱭ ᱢᱟᱱᱟᱣ ᱠᱟᱜ ᱵᱚᱱᱟ᱾ ᱛᱚ ᱟᱵᱚᱨᱮᱱ ᱥᱴᱩᱰᱮᱱᱴ ᱠᱚᱦᱚᱸ ᱩᱱᱤ ᱱᱟᱭᱠᱮ ᱵᱟᱵᱟ ᱦᱚᱸ ᱵᱟᱠᱚ ᱢᱮᱛᱟᱣ ᱠᱟᱫᱮᱭᱟ, ᱥᱮ ᱵᱟᱝ? ᱛᱚ ᱩᱱᱤ ᱛᱟᱦᱮᱱ ᱛᱩᱞᱩᱡ ᱧᱮᱞ ᱯᱮ, ᱛᱮᱦᱮᱧ ᱟᱵᱚᱣᱟᱜ ᱥᱚᱢᱟᱡᱽ ᱨᱮ ᱢᱟᱹᱡᱷᱤ ᱵᱮᱵᱚᱥᱛᱷᱟ ᱨᱮ ᱥᱟᱱᱟᱢ ᱵᱚᱸᱜᱟ ᱵᱩᱨᱩ ᱛᱮᱠᱚ ᱯᱮᱨᱮᱡ ᱪᱟᱵᱟᱭᱮᱱᱟ᱾ ᱟᱨ ᱵᱚᱸᱜᱟ ᱵᱩᱨᱩ ᱛᱮᱠᱚ ᱯᱮᱨᱮᱡ ᱮᱱ ᱠᱷᱟᱡ, ᱛᱚᱠᱷᱚᱱ ᱚᱱᱟ ᱡᱟᱭᱜᱟ ᱨᱮ ᱪᱤᱠᱟᱭᱮᱱᱟ? ᱛᱮᱦᱮᱧ ᱟᱵᱚ ᱛᱟᱞᱟᱨᱮ ᱰᱤᱵᱷᱟᱭᱰᱮᱰ ᱵᱮᱱᱟᱣ ᱮᱱᱟ᱾ ᱚᱠᱚᱭ ᱫᱚ ᱯᱤᱨᱮ ᱵᱚᱸᱜᱟ ᱤᱫᱤ ᱠᱟᱱᱟ, ᱚᱠᱚᱭ ᱫᱚ ᱢᱚᱱᱥᱟᱭ ᱵᱚᱸᱜᱟ ᱤᱫᱤ ᱠᱟᱱᱟ, ᱚᱠᱚᱭ ᱥᱚᱨᱚᱥᱚᱛᱤ ᱵᱚᱸᱜᱟ ᱤᱫᱤ ᱠᱟᱱᱟ, ᱱᱩᱭ ᱵᱚᱸᱜᱟᱭ ᱠᱟᱱ ᱦᱟᱹᱱᱤ ᱵᱚᱸᱜᱟ ᱥᱟᱶᱛᱮ ᱵᱟᱝ ᱢᱤᱞᱟᱹᱜ ᱠᱟᱱ ᱛᱟᱭᱟ, ᱚᱠᱚᱭ ᱫᱚ ᱡᱟᱦᱮᱨ ᱨᱮ, ᱢᱟᱱᱮ ᱡᱟᱦᱮᱨ ᱨᱮ ᱡᱟᱦᱮᱨ ᱟᱭᱳ ᱢᱚᱛᱚᱭ ᱵᱚᱸᱜᱟ ᱤᱫᱤ ᱠᱟᱱᱟ, ᱚᱠᱚᱭ ᱫᱚ ᱢᱟᱹᱡᱷᱤ ᱛᱷᱟᱱ ᱨᱮ ᱥᱤᱵᱮ ᱥᱛᱷᱟᱯᱤᱛ ᱤᱫᱤ ᱠᱟᱱᱟ, ᱚᱠᱚᱭ ᱡᱟᱦᱮᱨ ᱫᱚ ᱠᱟᱹᱞᱤᱭ ᱥᱛᱷᱟᱯᱤᱛ ᱤᱫᱤ ᱠᱟᱱᱟ᱾ ᱛᱚ ᱱᱚᱜᱼᱚᱭ ᱡᱮ ᱥᱤᱥᱴᱮᱢ ᱨᱮᱱ ᱦᱚᱲ ᱛᱟᱦᱮᱱ ᱛᱩᱞᱩᱡ ᱛᱮᱦᱮᱧ ᱟᱵᱚ ᱵᱟᱵᱚᱱ ᱪᱮᱠᱟ ᱫᱟᱲᱮᱭᱟᱜ ᱠᱟᱱᱟ, ᱚᱱᱟ ᱨᱮᱱ ᱫᱩᱥᱤᱫᱟᱨ ᱫᱚ ᱮᱠ ᱱᱚᱢᱵᱚᱨ ᱟᱵᱚ ᱠᱟᱱ ᱜᱮᱭᱟ ᱵᱚᱱ᱾ ᱛᱚ ᱩᱱᱤ ᱱᱟᱭᱠᱮ ᱵᱩᱡᱷᱟᱹᱣ ᱡᱟᱹᱨᱩᱲ ᱠᱟᱱ ᱛᱟᱭᱟ, ᱥᱟᱶᱛᱮ ᱟᱵᱚ ᱦᱚᱸ ᱵᱩᱡᱷᱟᱹᱣ ᱡᱟᱹᱨᱩᱲ ᱠᱟᱱ ᱛᱟᱵᱚᱱᱟ ᱥᱴᱩᱰᱮᱱᱴ ᱠᱚ᱾ ᱥᱟᱶᱛᱮ ᱡᱮᱢᱚᱱ ᱛᱮᱦᱮᱧ ᱟᱨᱦᱚᱸ ᱡᱮ ᱛᱮᱦᱮᱧ ᱟᱵᱚᱨᱮᱱ ᱠᱩᱲᱤ ᱜᱤᱫᱽᱨᱟᱹ ᱠᱚ ᱡᱮ ᱱᱚᱜᱼᱚᱭ ᱡᱮ ᱢᱮᱞᱟ ᱪᱷᱟᱛᱟ ᱠᱚ ᱫᱟᱬᱟᱱ ᱠᱟᱱᱟ, ᱠᱚᱲᱟ ᱜᱤᱫᱽᱨᱟᱹ ᱠᱚ ᱯᱷᱩᱴᱵᱚᱞ ᱮᱱᱮᱡ ᱠᱚ ᱫᱟᱬᱟᱱ ᱠᱟᱱᱟ, ᱚᱱᱟ ᱤᱫᱤ ᱠᱟᱛᱮ ᱢᱟᱹᱡᱷᱤ ᱦᱟᱲᱟᱢ ᱦᱚᱸ ᱵᱟᱭ ᱦᱚᱦᱚ ᱡᱟᱣᱨᱟ ᱠᱟᱛᱮ ᱠᱩᱞᱦᱤ ᱫᱩᱲᱩᱵ ᱢᱟᱫᱽᱫᱷᱚᱢ ᱛᱮ ᱚᱠᱚᱭ ᱦᱚᱸ ᱵᱟᱭ ᱜᱟᱞᱢᱟᱨᱟᱣ ᱟᱠᱟᱫ ᱵᱚᱱᱟ, ᱥᱮ ᱵᱟᱝ? ᱟᱫᱚ ᱱᱚᱣᱟ ᱠᱚ ᱴᱷᱤᱠ ᱡᱟᱹᱨᱩᱲᱟ ᱥᱮ ᱵᱟᱝ? ᱴᱷᱤᱠ ᱡᱟᱹᱨᱩᱲᱟ ᱥᱮ ᱵᱟᱝ? ᱛᱚ ᱚᱱᱟ ᱠᱟᱛᱷᱟ ᱜᱮ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩᱭ ᱢᱮᱱ ᱟᱠᱟᱫᱼᱟ, ᱢᱟᱹᱡᱷᱤ ᱵᱚᱱ ᱵᱚᱫᱚᱞ ᱠᱚᱣᱟ᱾ ᱟᱫᱚ ᱢᱟᱹᱡᱷᱤ ᱵᱚᱱ ᱵᱚᱫᱚᱞ ᱠᱚᱣᱟ, ᱱᱚᱜᱼᱚᱭ ᱡᱮ ᱫᱳᱥ ᱛᱨᱩᱴᱤ ᱦᱩᱭᱩᱜ ᱠᱟᱱ, ᱡᱩᱫᱤ ᱵᱟᱢ ᱵᱚᱫᱚᱞᱮᱭᱟ, ᱟᱢ ᱪᱤᱠᱟᱛᱮᱢ ᱪᱤᱠᱟᱹᱭᱟ? ᱟᱨ ᱡᱩᱫᱤ ᱱᱚᱜᱼᱚᱭ ᱡᱮᱵᱚᱱ ᱟᱞᱟᱯ ᱟᱞᱳᱪᱚᱱᱟᱭᱮᱫᱟ, ᱡᱩᱫᱤ ᱵᱚᱱ ᱚᱱᱟ ᱵᱟᱨᱛᱟ ᱡᱩᱫᱤ ᱵᱚᱱ ᱥᱮᱴᱮᱨ ᱟᱠᱚ, ᱥᱮᱴᱮᱨ ᱠᱟᱛᱮ ᱥᱩᱫᱷᱨᱟᱹᱣ ᱞᱮᱱᱠᱷᱟᱡ ᱢᱟ ᱴᱷᱤᱠ ᱜᱮᱭᱟ, ᱥᱮ ᱵᱟᱝ? ᱡᱩᱫᱤ ᱢᱟᱹᱡᱷᱤ ᱦᱟᱲᱟᱢ ᱡᱩᱫᱤ ᱥᱩᱫᱷᱟᱹᱨ ᱠᱟᱛᱮ ᱡᱩᱫᱤ ᱟᱵᱚ ᱟᱛᱳ ᱨᱮ ᱡᱩᱫᱤ ᱰᱤᱜᱽᱞᱟᱨᱚᱜᱼᱟ ᱥᱮ ᱜᱟᱞᱢᱟᱨᱟᱣ ᱢᱟᱫᱽᱫᱷᱚᱢ ᱛᱮ ᱟᱵᱚ ᱟᱛᱳ ᱥᱚᱢᱟᱡᱽ ᱨᱮᱱ ᱢᱟᱱᱮ ᱵᱚᱱ ᱢᱮᱱᱟ ᱡᱮ ᱛᱮᱦᱮᱧ ᱠᱷᱚᱱ ᱱᱚᱣᱟ ᱟᱛᱳ ᱨᱮᱫᱚ ᱢᱩᱨᱛᱤ ᱯᱩᱡᱟᱹ ᱵᱟᱭ ᱪᱟᱞᱟᱜᱼᱟ, ᱡᱟᱦᱟᱸ ᱪᱤᱠᱟᱹᱭᱮᱱ ᱜᱮ ᱛᱮᱦᱮᱧ ᱠᱷᱚᱱ ᱟᱵᱚᱣᱟᱜ ᱥᱚᱢᱟᱡᱽ ᱨᱮ ᱢᱟᱱᱮ ᱮᱴᱟᱜ ᱯᱚᱨᱚᱢᱯᱚᱨᱟ ᱵᱟᱭ ᱪᱟᱞᱟᱜᱼᱟ᱾ ᱛᱚ ᱟᱵᱚᱣᱟᱜ ᱫᱷᱚᱨᱚᱢ ᱟᱵᱚ ᱦᱟᱨᱟ ᱵᱩᱨᱩ ᱦᱩᱭᱩᱜ ᱛᱟᱵᱚᱱᱟ, ᱡᱟᱦᱮᱨ ᱛᱷᱟᱱ ᱢᱟᱹᱡᱷᱤ ᱛᱷᱟᱱ ᱡᱚᱜᱟᱣ ᱦᱩᱭᱩᱜ ᱛᱟᱵᱚᱱᱟ᱾ ᱛᱮᱦᱮᱧ ᱟᱵᱚᱨᱮᱱ ᱦᱚᱲ ᱫᱚ ᱥᱮᱨᱮᱧ ᱛᱮᱜᱮ ᱠᱚ ᱯᱩᱨᱟᱹᱣ ᱠᱟᱜᱼᱟ ᱥᱟᱱᱟᱢᱟᱜ᱾ ᱪᱮᱠᱟᱭ ᱞᱟᱹᱜᱤᱫ ᱡᱟᱦᱮᱨ ᱛᱷᱟᱱ, ᱪᱮᱠᱟᱭ ᱞᱟᱹᱜᱤᱫ ᱢᱟᱹᱡᱷᱤ ᱛᱷᱟᱱ, ᱪᱮᱠᱟᱭ ᱞᱟᱹᱜᱤᱫ ᱟᱛᱳ ᱢᱚᱬᱮ ᱦᱚᱲ᱾ ᱥᱮᱨᱮᱧ ᱫᱚ ᱧᱚᱦᱚᱲ ᱧᱚᱦᱚᱲ ᱵᱟᱱᱟᱢ ᱛᱤᱨᱭᱳ ᱨᱟᱦᱟ ᱛᱮ ᱟᱵᱚ ᱵᱚᱱ ᱢᱟᱱᱮ ᱨᱮᱞᱟᱣ ᱨᱟᱠᱟᱵᱟ, ᱢᱮᱱᱠᱷᱟᱱ ᱚᱱᱟ ᱨᱮᱭᱟᱜ ᱢᱮᱱᱮᱫ ᱪᱮᱫ ᱠᱟᱱᱟ, ᱢᱩᱞ ᱠᱟᱛᱷᱟ ᱪᱮᱫ ᱠᱟᱱᱟ, ᱚᱱᱟ ᱥᱮᱫ ᱫᱚ ᱵᱟᱵᱚᱱ ᱩᱭᱦᱟᱹᱨ ᱞᱮᱫᱟ᱾ ᱥᱮ ᱵᱟᱝ? ᱥᱮᱨᱮᱧ ᱵᱟᱲᱟᱭ ᱜᱮᱭᱟ ᱯᱮ ᱥᱮ ᱵᱟᱝ? ᱥᱮᱨᱮᱧ ᱜᱮᱥᱮ? ᱥᱮ ᱵᱟᱯᱮ ᱟᱸᱡᱚᱢ ᱠᱟᱜᱼᱟ ᱚᱱᱟ ᱥᱮᱨᱮᱧ ᱦᱚᱸ? ᱥᱮ ᱱᱮᱛᱟᱨ ᱢᱟ ᱱᱚᱜᱼᱚᱭ ᱟᱵᱚ ᱢᱟ ᱚᱱᱮ ᱦᱚᱱᱩᱢᱟᱱ ᱪᱟᱞᱤᱥᱟ ᱵᱚᱱ ᱯᱟᱲᱦᱟᱜ ᱠᱟᱱᱟ, ᱨᱟᱢᱟᱭᱚᱱ, ᱵᱷᱟᱜᱽᱵᱚᱛ, ᱜᱤᱛᱟ, ᱚᱱᱟ ᱵᱚᱱ ᱯᱟᱲᱦᱟᱜ ᱠᱟᱱᱟ᱾ ᱠᱤᱪᱷᱩ ᱠᱤᱪᱷᱩ ᱴᱚᱞᱟ ᱨᱮᱢᱟ ᱢᱟᱱᱮ ᱢᱚᱱᱫᱤᱨ ᱠᱚ ᱵᱮᱱᱟᱣ ᱠᱟᱜᱼᱟ᱾ ᱛᱚ ᱚᱱᱟ ᱟᱛᱳ ᱨᱮ ᱡᱩᱫᱤ ᱢᱚᱱᱫᱤᱨ ᱢᱮᱱᱟᱜᱼᱟ, ᱥᱟᱶᱛᱮ ᱟᱨᱚ ᱢᱟᱹᱡᱷᱤ ᱛᱷᱟᱱ ᱢᱮᱱᱟᱜᱼᱟ, ᱚᱠᱚᱭᱟᱜ ᱰᱮᱵᱷᱞᱚᱯᱚᱜ ᱠᱟᱱᱟ? ᱢᱚᱱᱫᱤᱨ ᱨᱮ ᱵᱚᱪᱷᱚᱨ ᱵᱚᱪᱷᱚᱨ ᱠᱚ ᱯᱩᱡᱟᱹᱭᱮᱫᱟ ᱥᱮ ᱥᱚᱯᱛᱟᱦ ᱥᱚᱯᱛᱟᱦ ᱠᱚ ᱯᱩᱡᱟᱹᱭᱮᱫᱟ, ᱢᱮᱱᱠᱷᱟᱱ ᱟᱵᱚᱣᱟᱜ ᱡᱟᱦᱮᱨ ᱛᱷᱟᱱ ᱵᱚᱪᱷᱚᱨᱮᱢ ᱯᱩᱡᱟᱹᱭᱮᱫᱟ᱾ ᱟᱫᱚ ᱚᱠᱚᱭᱟᱜ ᱰᱮᱵᱷᱞᱚᱯᱚᱜ ᱠᱟᱱᱟ? ᱟᱨ ᱛᱮᱦᱮᱧ ᱟᱵᱚ ᱴᱷᱮᱱ ᱠᱷᱚᱱ ᱡᱟᱦᱟᱸ ᱵᱚᱱ, ᱢᱟᱱᱮ ᱟᱵᱚ ᱵᱚ ᱠᱩᱢᱵᱽᱲᱩᱭᱮᱫ ᱵᱚᱱ ᱠᱚ, ᱚᱱᱟ ᱡᱤᱱᱤᱥ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱚᱱᱟ ᱵᱮᱵᱚᱥᱛᱷᱟ ᱛᱟᱞᱟ ᱨᱮᱜᱮ ᱟᱭᱢᱟ ᱨᱚᱠᱚᱢ ᱫᱷᱚᱨᱚᱢ ᱨᱮᱭᱟᱜ ᱥᱚᱲᱚᱡᱚᱱᱛᱨᱚ ᱠᱚ ᱵᱚᱞᱚᱭᱮᱫᱟ, ᱚᱱᱟᱛᱮ ᱟᱵᱚ ᱵᱚᱱ ᱵᱚᱛᱚᱨᱚᱜ ᱠᱟᱱᱟ᱾ ᱟᱨ ᱵᱚᱛᱚᱨ ᱛᱮ ᱡᱤᱣᱤ ᱵᱟᱧᱪᱟᱣ ᱠᱷᱟᱹᱛᱤᱨ ᱟᱵᱚ ᱥᱟᱱᱟᱢ ᱢᱟᱱᱮ ᱡᱟᱭᱜᱟ ᱨᱮᱵᱚᱱ ᱯᱚᱭᱪᱟᱜ ᱠᱟᱱᱟ᱾ ᱟᱨ ᱚᱱᱟᱛᱮ ᱟᱵᱚᱣᱟᱜ ᱵᱨᱮᱱ ᱠᱚ ᱣᱟᱥ ᱫᱟ, ᱟᱨ ᱟᱵᱚᱨᱮᱱ ᱦᱚᱲ ᱜᱮ ᱥᱚᱛᱨᱩ ᱠᱚ ᱵᱮᱱᱟᱜ ᱠᱟᱱᱟ, ᱢᱟᱱᱮ ᱟᱵᱚ ᱜᱮᱵᱚᱱ ᱥᱚᱛᱨᱩ ᱠᱟᱱᱟ ᱟᱨᱠᱤ, ᱟᱵᱚ ᱟᱵᱚ ᱛᱟᱞᱟᱨᱮ᱾ ᱡᱮᱭᱥᱮ ᱛᱮᱦᱮᱧᱟᱜ ᱩᱭᱦᱟᱹᱨ ᱯᱮ ᱦᱟᱸᱜ, ᱡᱚᱠᱷᱚᱱ ᱵᱚᱱ ᱨᱩᱣᱟᱹ ᱦᱟᱹᱥᱩᱜᱼᱟ, ᱡᱚᱠᱷᱚᱱ ᱵᱚᱱ ᱨᱩᱣᱟᱹ ᱦᱟᱹᱥᱩᱜ ᱠᱟᱱᱟ, ᱢᱟᱱᱮ ᱡᱟᱦᱟᱸ ᱴᱷᱮᱡ ᱪᱟᱞᱟᱜ ᱞᱟᱹᱠᱛᱤ ᱠᱟᱱᱟ ᱢᱟᱲᱟᱝ ᱨᱮ, ᱚᱸᱰᱮ ᱵᱟᱝ ᱪᱟᱞᱟᱣ ᱠᱟᱛᱮ ᱢᱟᱱᱮ ᱜᱩᱨᱩ ᱜᱷᱟᱱᱴᱟᱞ ᱴᱷᱮᱡ ᱵᱚᱱ ᱪᱟᱞᱟᱜ ᱠᱟᱱᱟ, ᱥᱮ ᱵᱟᱝ? ᱜᱩᱨᱩ ᱜᱷᱟᱱᱴᱟᱞ ᱫᱚᱯᱮ ᱵᱩᱡᱷᱟᱹᱣᱮᱫ ᱠᱟᱱ ᱜᱮᱭᱟ ᱥᱮ ᱵᱟᱝ? ᱚᱡᱷᱟ ᱠᱚ, ᱥᱚᱠᱷᱟ ᱜᱩᱱᱤ ᱚᱡᱷᱟ ᱠᱚ᱾ ᱛᱚ ᱱᱩᱠᱩ ᱴᱷᱮᱡ ᱪᱟᱞᱟᱣ ᱠᱟᱛᱮ ᱱᱩᱠᱩ ᱮᱢᱚᱱ ᱢᱤᱫᱴᱮᱡ ᱥᱤᱠᱷᱱᱟᱹᱛ ᱢᱤᱫ ᱥᱚᱢᱚᱭ ᱡᱩᱜᱽ ᱨᱮᱠᱚ ᱮᱢ ᱦᱚᱴᱚ ᱟᱠᱟᱫ ᱠᱚ, ᱡᱟᱦᱟᱸ ᱫᱚ ᱜᱟᱸᱰᱩ ᱜᱩᱨᱩ, ᱢᱟᱹᱪᱤ ᱜᱩᱨᱩ, ᱯᱟᱡᱷᱟᱲ ᱜᱩᱨᱩ, ᱠᱮᱣᱴᱟ ᱜᱩᱨᱩ, ᱱᱤᱛᱚᱜ ᱦᱩᱭᱩᱜ ᱠᱟᱱᱟ ᱠᱟᱹᱢᱨᱩ ᱜᱩᱨᱩ᱾ ᱠᱟᱹᱢᱨᱩ ᱜᱩᱨᱩ ᱠᱤᱝᱵᱟ ᱱᱤᱛᱚᱜ ᱫᱷᱚᱨᱚᱢ ᱜᱩᱨᱩ ᱨᱮᱭᱟᱜ ᱤᱭᱟᱹ ᱪᱟᱞᱟᱜ ᱠᱟᱱᱟ, ᱡᱩᱜᱽ ᱪᱟᱞᱟᱜ ᱠᱟᱱᱟ᱾ ᱛᱚ ᱚᱸᱰᱮ ᱥᱮᱱ ᱠᱟᱛᱮ ᱦᱚᱭᱛᱳ ᱚᱠᱟᱴᱮᱢ ᱪᱟᱞᱟᱣᱱᱟ, ᱩᱱᱤ ᱪᱮᱫ ᱜᱩᱨᱩ ᱜᱷᱟᱱᱴᱟᱞ ᱪᱮᱫ ᱮ ᱞᱟᱹᱭᱟᱫ ᱢᱮᱭᱟ, ᱟᱯᱮ ᱚᱲᱟᱜ ᱨᱮᱫᱚ ᱢᱚᱱᱥᱟ ᱵᱚᱸᱜᱟ ᱢᱮᱱᱟᱭᱟ, ᱟᱯᱮ ᱨᱟᱠᱟᱵᱮ ᱦᱩᱭᱩᱜ ᱛᱟᱯᱮᱭᱟ᱾ ᱛᱚ ᱩᱱᱤ ᱫᱚ ᱚᱠᱚᱭ ᱴᱷᱮᱡ ᱪᱚᱭ ᱪᱮᱫ ᱟᱠᱟᱫ, ᱩᱱᱤ ᱫᱚ ᱚᱱᱟ ᱢᱚᱱᱛᱨᱚ ᱜᱮ ᱮᱢ ᱟᱠᱟᱫᱮᱭᱟ, ᱚᱱᱟ ᱯᱨᱚᱪᱟᱨ ᱯᱨᱚᱥᱟᱨ ᱜᱮ ᱮᱢ ᱟᱠᱟᱫᱮᱭᱟ, ᱥᱮ ᱵᱟᱝ? ᱛᱚ ᱵᱟᱠᱷᱟᱡ ᱟᱵᱚ ᱱᱤᱛᱚᱜ ᱛᱮᱦᱮᱧ ᱱᱚᱜᱼᱚᱭ ᱡᱮ ᱵᱚᱠ ᱵᱚᱠ ᱨᱚᱲ ᱦᱩᱭᱩᱜ ᱠᱟᱱ ᱛᱟᱵᱚᱱᱟ, ᱥᱟᱞᱠᱷᱟᱱ ᱢᱩᱨᱢᱩ ᱱᱚᱣᱟ ᱥᱩᱫᱷᱟᱹᱨ ᱤᱫᱤ ᱠᱟᱛᱮ ᱨᱚᱲ ᱠᱮᱭᱟᱭ? ᱱᱤᱛᱚᱜ ᱫᱚ ᱨᱟᱡᱽ ᱵᱚᱱ ᱵᱮᱱᱟᱣ ᱠᱚᱣᱟ, ᱨᱟᱡᱽ ᱥᱟᱥᱚᱱ ᱵᱚᱱ ᱪᱟᱞᱟᱣ ᱠᱚᱣᱟ᱾ ᱪᱤᱞᱤ ᱟᱵᱚ ᱟᱵᱚᱨᱮᱱ ᱦᱚᱲ ᱠᱚ ᱨᱟᱡᱽ ᱵᱚᱱ ᱪᱟᱞᱟᱣ ᱞᱟᱜᱟᱣ, ᱢᱟᱱᱮ ᱪᱟᱞᱟᱣ ᱫᱟᱲᱮ ᱠᱟᱫᱟ, ᱥᱟᱥᱚᱱ ᱠᱟᱜ ᱠᱚᱣᱟ ᱵᱚᱱ, ᱡᱟᱦᱟᱸᱭ ᱵᱟᱵᱚᱱ ᱥᱟᱥᱚᱱ ᱠᱟᱜ ᱠᱚᱣᱟ, ᱟᱵᱚ ᱜᱮᱵᱚᱱ ᱥᱟᱥᱚᱱ ᱦᱚᱪᱚᱜ ᱠᱟᱱᱟ᱾ ᱟᱫᱚ ᱟᱢᱮᱢ ᱪᱟᱞᱟᱣᱱᱟ ᱢᱤᱫᱴᱮᱡ ᱜᱩᱨᱩ ᱜᱷᱟᱱᱴᱟᱞ ᱴᱷᱮᱡ, ᱩᱱ ᱚᱠᱛᱮ ᱨᱮ ᱩᱱᱤ ᱞᱟᱹᱭᱟᱫ ᱢᱮᱭᱟ, ᱟᱯᱮ ᱴᱷᱮᱡ ᱫᱚ ᱯᱮᱲᱟ ᱦᱚᱲ ᱢᱮᱱᱟᱭᱟ, ᱱᱩᱭ ᱫᱚ ᱢᱟᱱᱮ ᱵᱚᱸᱜᱟ ᱢᱮᱱᱟᱭᱟ, ᱛᱚ ᱱᱩᱭ ᱨᱟᱠᱟᱵᱮᱢ, ᱛᱚᱵᱮ ᱟᱢ ᱵᱮᱥᱚᱜᱼᱟ᱾ ᱵᱚᱛᱚᱨ ᱡᱟᱞᱟᱛᱮ ᱪᱮᱫ ᱵᱟᱢ ᱢᱮᱱᱟ, ᱥᱮ ᱵᱟᱝ? ᱵᱚᱛᱚᱨ ᱡᱟᱞᱟᱛᱮ ᱟᱢ ᱢᱮᱱᱟ ᱯᱟᱥᱮᱡ ᱤᱧ ᱵᱮᱥᱚᱜ, ᱛᱚᱠᱷᱚᱱ ᱩᱱᱤᱢ ᱨᱟᱠᱟᱵ ᱠᱮᱫᱮᱭᱟ᱾ ᱩᱱᱤ ᱫᱚ ᱮᱱᱠᱟᱛᱮ ᱟᱨ ᱵᱟᱢ ᱨᱟᱠᱟᱵ ᱫᱟᱲᱮᱭᱟᱜᱼᱟ, ᱛᱚ ᱢᱩᱨᱛᱤ ᱵᱮᱱᱟᱣ ᱦᱩᱭᱩᱜ ᱛᱟᱢᱟ᱾ ᱢᱩᱨᱛᱤᱢ ᱵᱮᱱᱟᱣ ᱠᱮᱫᱮᱭᱟ ᱥᱮ ᱵᱟᱝ? ᱢᱩᱨᱛᱤᱢ ᱵᱮᱱᱟᱣ ᱠᱮᱫᱮᱭᱟ, ᱯᱩᱡᱟᱹᱢ ᱮᱦᱚᱵ ᱠᱮᱫᱟ᱾ ᱛᱟᱨᱯᱚᱨ ᱠᱤᱪᱷᱩ, ᱢᱟᱱᱮ ᱚᱱᱟ ᱢᱤᱫᱴᱮᱡ ᱵᱤᱥᱥᱟᱹᱥ ᱮᱢᱚᱱ ᱢᱤᱫᱴᱮᱡ ᱡᱤᱱᱤᱥ ᱠᱟᱱᱟ, ᱢᱮᱱᱴᱟᱞᱤᱴᱤ ᱪᱮᱧᱡᱽ᱾ ᱟᱢ ᱡᱩᱫᱤ ᱚᱴᱳᱢᱮᱴᱤᱠᱞᱤ ᱢᱤᱫᱴᱮᱡ ᱡᱟᱦᱟᱱ ᱡᱤᱱᱤᱥ ᱨᱮᱜᱮ ᱡᱩᱫᱤ ᱵᱤᱥᱥᱟᱹᱥ ᱮᱢ ᱨᱟᱠᱟᱵᱟ, ᱚᱴᱳᱢᱮᱴᱤᱠ ᱠᱤᱪᱷᱩ ᱫᱤᱱ ᱫᱚ ᱴᱷᱤᱠ ᱧᱚᱜ ᱮᱢ ᱟᱹᱭᱠᱟᱹᱣᱟ, ᱴᱷᱤᱠ ᱴᱷᱤᱠ ᱮᱢ ᱵᱩᱡᱷᱟᱹᱣᱟ᱾ ᱛᱚᱠᱷᱚᱱ ᱚᱱᱟᱜᱮ ᱯᱨᱚᱪᱟᱨᱮᱢ ᱫᱷᱩᱨᱟᱹᱣᱱᱟ ᱟᱢ ᱛᱮᱜᱮ, ᱱᱚᱜᱼᱚᱭ ᱱᱩᱭ ᱚᱡᱷᱟᱭ ᱱᱚᱣᱟᱭ ᱞᱟᱹᱭ ᱫᱤᱧ ᱛᱮ ᱱᱚᱜᱼᱚᱭ ᱱᱤᱛᱚᱜ ᱢᱟ ᱴᱷᱤᱠ ᱜᱤᱧ ᱵᱩᱡᱷᱟᱹᱣᱮᱫ ᱠᱟᱱ᱾ ᱛᱚ ᱚᱱᱟ ᱴᱷᱤᱠ ᱚᱠᱛᱮ ᱨᱮᱜᱮ ᱟᱨ ᱢᱤᱫ ᱦᱚᱲ ᱛᱮ ᱠᱩᱞᱤ ᱢᱮᱭᱟ, ᱱᱚᱜᱼᱚᱭ ᱢᱟᱱᱮ ᱟᱢᱜᱮᱢ ᱯᱨᱚᱪᱟᱨ ᱫᱟ ᱦᱟᱸᱜ᱾ ᱛᱟᱨᱯᱚᱨ ᱩᱱᱤ ᱦᱚᱸ ᱚᱱᱠᱟᱱᱟᱜ ᱫᱩᱠ ᱨᱮ ᱡᱚᱵᱮ ᱟᱠᱟᱱ, ᱩᱱᱤ ᱦᱚᱸᱢ ᱞᱟᱹᱭ ᱜᱚᱫ ᱟᱫᱮᱭᱟ ᱚᱸᱰᱮ ᱡᱮ ᱱᱚᱰᱮᱱᱤᱡ ᱟᱹᱰᱤ ᱠᱮᱴᱮᱡ ᱜᱮᱭᱟ᱾ ᱛᱚ ᱩᱱᱤ ᱴᱷᱮᱡ ᱮᱢ ᱪᱟᱞᱟᱣᱱᱟ, ᱩᱱᱤ ᱴᱷᱮᱡ ᱪᱟᱞᱟᱣᱱᱟ, ᱩᱱᱤ ᱦᱚᱸᱭ ᱞᱟᱹᱭ ᱟᱫᱮᱭᱟ ᱡᱮ ᱟᱯᱮ ᱴᱷᱮᱡ ᱫᱚ ᱥᱤᱵ ᱵᱚᱸᱜᱟ ᱢᱮᱱᱟᱭᱟ᱾ ᱛᱚ ᱱᱚᱜᱼᱚᱭ ᱡᱮ ᱟᱵᱚᱣᱟᱜ ᱥᱚᱢᱟᱡᱽ ᱨᱮ ᱵᱟᱹᱭ ᱵᱟᱹᱭ ᱛᱮ ᱵᱚᱞᱚᱜ ᱠᱟᱱ, ᱛᱚ ᱱᱚᱜᱼᱚᱭ ᱡᱮ ᱫᱩᱠ ᱫᱟᱸᱫᱮ ᱨᱮᱵᱚᱱ ᱡᱚᱵᱮᱜ ᱠᱟᱱ, ᱛᱚ ᱱᱚᱜᱼᱚ ᱱᱚᱣᱟ ᱵᱮᱠᱛᱤᱜᱚᱛᱚ ᱛᱮ ᱛᱮᱦᱮᱧ ᱢᱟᱹᱡᱷᱤ ᱥᱤᱥᱴᱮᱢ ᱨᱮ ᱤᱯᱷᱮᱠᱴ ᱯᱟᱲᱟᱣ ᱠᱟᱱᱟ, ᱛᱮᱦᱮᱧ ᱟᱵᱚ ᱵᱟᱵᱚᱱ ᱡᱩᱢᱤᱫ ᱫᱟᱲᱮᱭᱟᱜ ᱠᱟᱱᱟ᱾ ᱮᱴᱟᱜ ᱠᱚᱣᱟᱜ ᱚᱨᱥᱚᱝ ᱟᱵᱚ ᱴᱷᱮᱱ ᱰᱩᱭᱞᱟᱹᱝ ᱵᱚᱞᱚᱜ ᱠᱟᱱᱟ᱾ ᱛᱚ ᱚᱱᱠᱟ ᱚᱱᱠᱟᱛᱮ ᱪᱤᱠᱟᱭᱮᱱᱟ ᱡᱮ ᱟᱵᱚ ᱴᱚᱞᱟ ᱨᱮ ᱯᱨᱚᱛᱮᱠᱴᱤ ᱚᱲᱟᱜ ᱨᱮ ᱞᱚᱠᱠᱷᱤ ᱯᱩᱡᱟᱹ, ᱥᱚᱨᱚᱥᱚᱛᱤ ᱯᱩᱡᱟᱹ, ᱢᱚᱱᱥᱟ ᱯᱩᱡᱟᱹ, ᱯᱤᱨ ᱯᱩᱡᱟᱹ ᱛᱮ ᱯᱮᱨᱮᱡ ᱪᱟᱵᱟᱭᱮᱱᱟ, ᱥᱮ ᱵᱟᱝ? ᱟᱨ ᱡᱟᱦᱟᱸ ᱛᱤᱱᱟᱹᱜ ᱩᱰᱤᱡ ᱦᱚᱲ ᱵᱚᱱ ᱥᱮᱴᱮᱨᱮᱱ, ᱩᱱᱠᱩ ᱦᱚᱸ ᱪᱮᱫ ᱮᱢ ᱪᱤᱠᱟᱹᱭᱟ ᱛᱚᱠᱷᱚᱱ ᱫᱚ? ᱟᱢ ᱦᱚᱸ ᱚᱱᱛᱮᱢ ᱪᱟᱞᱟᱜᱼᱟ, ᱵᱟᱠᱷᱟᱡ ᱢᱟ ᱩᱱᱤ ᱢᱟᱭ ᱵᱟᱭ ᱵᱟᱛᱟᱣ ᱢᱮᱭᱟ, ᱵᱟᱭ ᱤᱭᱟᱹ ᱢᱮᱭᱟ, ᱢᱟᱱᱚᱛᱟ ᱵᱟᱭ ᱮᱢᱟᱢᱟ, ᱛᱚᱠᱷᱚᱱ ᱟᱢ ᱦᱚᱸ ᱚᱱᱛᱮᱢ ᱰᱩᱭᱞᱟᱹᱝ ᱪᱟᱞᱟᱜᱼᱟ᱾ ᱮᱠ ᱚᱱᱟ ᱦᱤᱱᱫᱩᱣᱟᱜ ᱯᱚᱨᱚᱢᱯᱚᱨᱟ ᱛᱮ ᱟᱵᱚᱣᱟᱜ ᱥᱚᱢᱟᱡᱽ ᱢᱤᱫᱴᱮᱡ ᱜᱟᱭᱮᱵ ᱮᱱᱟ᱾ ᱛᱚ ᱟᱵᱚᱣᱟᱜ ᱡᱟᱦᱟᱸ ᱫᱚ ᱡᱟᱦᱮᱨ ᱛᱷᱟᱱ ᱢᱟᱹᱡᱷᱤ ᱛᱷᱟᱱ ᱴᱤᱠᱟᱹᱜᱼᱟ? ᱛᱚ ᱚᱱᱟ ᱞᱟᱹᱜᱤᱫ ᱡᱩᱢᱤᱫ ᱫᱩᱲᱩᱵ, ᱢᱟᱲᱟᱝ ᱫᱚ ᱡᱟᱦᱮᱨ ᱫᱩᱲᱩᱵ ᱨᱮᱭᱟᱜ ᱠᱟᱛᱷᱟ ᱥᱟᱦᱮᱵ ᱮ ᱞᱟᱹᱭ ᱟᱠᱟᱫ, ᱡᱟᱦᱟᱸ ᱛᱮᱦᱮᱧ ᱟᱢᱟᱜ ᱫᱷᱚᱨᱚᱢ ᱥᱛᱷᱟᱱ ᱨᱮ ᱡᱩᱫᱤ ᱵᱟᱢ ᱡᱚᱜᱟᱣ ᱡᱚᱛᱚᱱᱟ, ᱚᱱᱟ ᱥᱮᱨᱮᱧ ᱨᱮᱭᱟᱜ ᱢᱟᱹᱱ ᱛᱟᱦᱮᱱᱟ? ᱟᱢᱟᱜ ᱢᱟᱹᱡᱷᱤ ᱛᱷᱟᱱ ᱨᱮ ᱡᱩᱫᱤ ᱵᱟᱢ ᱡᱚᱜᱟᱣ ᱡᱚᱛᱚᱱᱟ, ᱚᱱᱟ ᱥᱮᱨᱮᱧ ᱨᱮᱭᱟᱜ ᱵᱷᱮᱞᱩ ᱛᱟᱦᱮᱱᱟ? ᱵᱟᱝ ᱛᱟᱦᱮᱱᱟ᱾ ᱛᱚ ᱵᱷᱮᱞᱩ ᱫᱚ ᱚᱠᱚᱭᱟᱜ ᱛᱟᱦᱮᱱ ᱠᱟᱱᱟ? ᱡᱟᱦᱟᱸ ᱫᱚ ᱢᱤᱫ ᱵᱟᱨ ᱦᱟᱱᱛᱮ ᱱᱟᱛᱮ ᱠᱷᱚᱡ ᱡᱟᱦᱟᱸᱴᱟᱜ ᱜᱩᱨᱩ ᱜᱷᱟᱱᱴᱟᱞ ᱠᱷᱚᱡ ᱵᱚᱱ ᱥᱤᱠᱷᱱᱟᱹᱛ ᱦᱤᱡᱩᱜ ᱠᱟᱱ ᱥᱮ ᱵᱚᱛᱚᱨ ᱡᱟᱞᱟᱛᱮ ᱟᱵᱚ ᱵᱚᱱ ᱦᱤᱡᱩᱜ ᱠᱟᱱ, ᱚᱱᱟ ᱡᱤᱱᱤᱥ ᱛᱮ ᱟᱵᱚᱣᱟᱜ ᱯᱚᱨᱚᱢᱯᱚᱨᱟᱭ ᱱᱚᱥᱴᱚ ᱪᱟᱵᱟᱭᱮᱫᱟ᱾ ᱛᱟᱭᱚᱢ ᱛᱮ ᱪᱤᱠᱟᱹᱜ ᱠᱟᱱᱟ, ᱦᱤᱱᱫᱩ ᱢᱟᱜ ᱯᱚᱨᱚᱢᱯᱚᱨᱟ ᱵᱟᱹᱲᱛᱤ ᱞᱮᱱᱠᱷᱟᱱ ᱢᱚᱱᱫᱤᱨ ᱨᱮ ᱵᱮᱱᱟᱜ ᱢᱮᱭᱟ, ᱟᱨ ᱚᱱᱟ ᱞᱟᱹᱜᱤᱫ ᱫᱚ ᱰᱚᱱᱮᱴ ᱢᱮᱱᱟᱜ ᱠᱚᱣᱟ, ᱰᱚᱱᱮᱴ ᱟᱠᱚ᱾ ᱛᱮᱦᱮᱧ ᱟᱞᱮ ᱚᱱᱟ ᱫᱳᱞᱚᱛᱯᱩᱨ ᱨᱮᱭᱟᱜ ᱜᱷᱚᱴᱚᱱᱟ ᱛᱷᱚᱲᱟ ᱜᱟᱱᱤᱧ ᱞᱟᱹᱭᱟ᱾ ᱡᱚᱠᱷᱚᱱ ᱫᱳᱞᱚᱛᱯᱩᱨ ᱨᱮ ᱢᱟᱱᱮ ᱢᱚᱥᱡᱤᱫ ᱠᱚ ᱵᱮᱱᱟᱣᱟ ᱱᱩᱠᱩ ᱢᱩᱥᱞᱤᱢ ᱠᱚ, ᱢᱩᱥᱞᱤᱢ ᱠᱚ ᱢᱚᱥᱡᱤᱫ ᱠᱚ ᱵᱮᱱᱟᱣᱟ, ᱢᱚᱴᱟᱢᱩᱴᱤ ᱚᱱᱟ ᱢᱩᱡᱟᱹ ᱨᱮᱭᱟᱜ, ᱢᱟᱱᱮ ᱚᱱᱟ ᱮᱨᱤᱭᱟ ᱨᱮᱭᱟᱜ ᱢᱚᱴᱟᱢᱩᱴᱤ 500 ᱟᱹᱛᱩ, 500 ᱟᱹᱛᱩ ᱛᱮ ᱢᱤᱫᱴᱮᱡ ᱢᱚᱥᱡᱤᱫ ᱠᱚ ᱵᱮᱱᱟᱣᱟ, ᱱᱮᱥᱱᱟᱞ ᱢᱚᱥᱡᱤᱫ ᱟᱨᱠᱤ, ᱫᱳᱞᱚᱛᱯᱩᱨ ᱮᱨᱤᱭᱟ ᱨᱮ᱾ ᱛᱚ ᱡᱟᱭᱜᱟ ᱦᱚᱸᱠᱚ ᱰᱚᱱᱮᱴ ᱟᱠᱟᱫᱼᱟ, ᱡᱚᱛᱚ ᱠᱤᱪᱷᱩ ᱠᱟᱨᱡᱚᱠᱨᱚᱢ ᱠᱚ ᱥᱟᱵ ᱥᱟᱯᱲᱟᱣ ᱟᱠᱟᱫᱼᱟ᱾ ᱩᱱ ᱥᱚᱢᱚᱭ ᱚᱸᱰᱮᱱ ᱠᱚ ᱡᱟᱦᱟᱸ ᱠᱟᱱᱟ ᱠᱚ ᱥᱛᱷᱟᱱᱤᱭᱚ, ᱢᱟᱱᱮ ᱴᱟᱣᱩᱱ, ᱚᱱᱟ ᱥᱚᱦᱚᱨ ᱨᱮᱱ ᱟᱨᱠᱤ, ᱦᱤᱱᱫᱩ ᱠᱚ, ᱩᱱᱠᱩ ᱠᱚ ᱢᱮᱱᱫᱟ ᱵᱟᱵᱚᱱ ᱵᱮᱱᱟᱣ ᱦᱚᱪᱚ ᱟᱠᱚᱣᱟ, ᱠᱟᱨᱚᱱ ᱱᱩᱠᱩ ᱠᱚ ᱵᱮᱱᱟᱣ ᱞᱮᱠᱷᱟᱱ 500 ᱟᱛᱳ ᱨᱮᱱ ᱱᱩᱠᱩ ᱠᱚ ᱡᱩᱢᱤᱫᱚᱜᱼᱟ, ᱡᱩᱢᱤᱫ ᱞᱮᱠᱷᱟᱱ ᱟᱵᱚ ᱥᱚᱝᱠᱷᱟ ᱵᱚᱱ ᱠᱚᱢᱟᱣ ᱜᱮᱭᱟ, ᱫᱚᱢᱚᱱ ᱠᱟᱛᱮ ᱠᱚ ᱫᱚᱦᱚ ᱵᱚᱱᱟ᱾ ᱩᱱᱠᱩ ᱠᱚ ᱵᱩᱡᱷᱟᱹᱣ ᱧᱟᱢ ᱫᱟᱲᱮᱭᱟᱫᱟ᱾ ᱛᱟᱨᱯᱚᱨ ᱪᱤᱠᱟᱭᱱᱟ, ᱩᱱᱠᱩ ᱮᱢᱚᱱ ᱢᱤᱫᱴᱮᱡ ᱡᱤᱱᱤᱥ ᱠᱚ ᱟᱲᱟᱜ ᱠᱮᱫᱟ ᱱᱩᱠᱩ ᱵᱟᱵᱲᱮ ᱨᱮᱱ ᱤᱭᱟᱹ ᱠᱚ, ᱛᱚᱠᱷᱚᱱ ᱟᱹᱫᱤᱵᱟᱹᱥᱤ ᱠᱚ ᱦᱟᱛ ᱠᱮᱫ ᱠᱚᱣᱟ᱾ ᱮᱱᱠᱟ ᱛᱮᱢᱟ ᱵᱟᱠᱚ ᱫᱟᱲᱮᱭᱟᱜ ᱠᱟᱱᱟ, ᱞᱟᱹᱲᱦᱟᱹᱭᱚᱜ ᱞᱟᱹᱜᱤᱫ ᱦᱚᱸᱠᱚ ᱯᱨᱚᱥᱛᱩᱛ ᱮᱱᱟ᱾ ᱱᱩᱠᱩ ᱢᱩᱥᱞᱤᱢ ᱠᱚ ᱞᱟᱹᱲᱦᱟᱹᱭ ᱞᱟᱹᱜᱤᱫ ᱦᱚᱸᱠᱚ ᱯᱨᱚᱥᱛᱩᱛ ᱮᱱᱟ ᱡᱮ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱪᱮᱫᱟᱜ ᱵᱟᱞᱮ ᱵᱮᱱᱟᱣ ᱫᱟᱲᱮᱭᱟᱜᱼᱟ? ᱛᱚ ᱞᱟᱹᱲᱦᱟᱹᱭ ᱡᱤᱣᱤ ᱟᱞᱟᱭ ᱞᱟᱹᱜᱤᱫ ᱦᱚᱸᱠᱚ ᱯᱨᱚᱥᱛᱩᱛ ᱮᱱᱟ, ᱡᱤᱣᱤ ᱦᱟᱛᱟᱣ ᱞᱟᱹᱜᱤᱫ ᱦᱚᱸ᱾ ᱛᱟᱨᱯᱚᱨ ᱪᱤᱠᱟᱭᱱᱟ, ᱩᱱᱠᱩ ᱦᱤᱱᱫᱩ ᱠᱚ ᱵᱩᱡᱷᱟᱹᱣ ᱧᱟᱢ ᱠᱮᱫᱟ ᱡᱮ ᱵᱟᱵᱚᱱ ᱫᱟᱲᱮᱭᱟᱜᱼᱟ᱾ ᱛᱚᱠᱷᱚᱱ ᱚᱱᱟ ᱮᱨᱤᱭᱟ ᱠᱤᱱᱛᱩ ᱟᱹᱫᱤᱵᱟᱹᱥᱤ ᱮᱞᱟᱠᱟ ᱟᱹᱰᱤ ᱰᱷᱮᱨᱟ, ᱠᱮᱥᱚᱨᱜᱟᱴᱟ ᱥᱮᱫ ᱞᱮᱠᱟᱛᱮ ᱟᱞᱮ ᱚᱱᱟ ᱮᱨᱤᱭᱟ ᱥᱮᱫ ᱟᱹᱰᱤ ᱰᱷᱮᱨᱟ᱾ ᱛᱚᱠᱷᱚᱱ ᱢᱟᱱᱮ ᱥᱟᱹᱜᱟᱹᱭ ᱢᱟ ᱢᱮᱱᱟᱜᱼᱟ, ᱱᱚᱜᱼᱚᱭ ᱡᱮ ᱚᱠᱚᱭ ᱫᱚ ᱥᱤᱵᱮ ᱯᱩᱡᱟᱹᱭᱮᱫ ᱠᱟᱱ, ᱚᱠᱚᱭ ᱫᱚᱭ ᱥᱚᱨᱚᱥᱚᱛᱤ ᱯᱩᱡᱟᱹᱭᱮᱫ ᱠᱟᱱ, ᱚᱠᱚᱭ ᱫᱚ ᱥᱟᱛ ᱥᱚᱛᱨᱚ ᱡᱟᱦᱟᱱᱟᱜ ᱮ ᱯᱩᱡᱟᱹᱭᱮᱫ ᱠᱟᱱ ᱦᱤᱱᱫᱩ ᱯᱚᱨᱚᱢᱯᱚᱨᱟ ᱛᱮ, ᱛᱚ ᱩᱱᱠᱩ ᱦᱚᱲ ᱢᱟ ᱢᱳᱴᱤᱵᱷ ᱮ ᱧᱟᱢ ᱟᱠᱟᱫ, ᱢᱟᱱᱮ ᱟᱞᱮᱭᱟᱜ ᱵᱤᱨᱩᱫᱽ ᱨᱮ ᱦᱩᱭᱩᱜ ᱠᱟᱱ ᱱᱚᱣᱟ ᱢᱤᱫᱴᱮᱡ ᱦᱤᱝᱥᱟᱹ ᱵᱟᱨᱛᱟ ᱢᱟᱠᱚ ᱤᱭᱟᱹ ᱟᱠᱟᱫ᱾ ᱛᱚᱠᱷᱚᱱ ᱩᱱᱠᱩ ᱦᱚᱲ ᱢᱤᱫ ᱫᱷᱟᱣ ᱢᱟᱱᱮ ᱠᱷᱟᱹᱞᱤ ᱠᱚ ᱢᱮᱛᱟᱜ ᱠᱚᱣᱟ ᱢᱟᱹᱡᱷᱤ ᱦᱟᱲᱟᱢ ᱠᱚ ᱡᱮ ᱫᱳᱞᱚᱛᱯᱩᱨ ᱨᱮ ᱦᱚᱲ ᱥᱚᱢᱟᱡᱟᱜ ᱢᱤᱴᱤᱝ ᱢᱮᱱᱟᱜᱼᱟ, ᱦᱚᱲ ᱫᱟᱨᱟᱭ ᱛᱮᱜᱮ ᱦᱟᱸᱜ᱾ ᱛᱟᱭᱚᱢ ᱛᱮ ᱚᱸᱰᱮ ᱢᱚᱴᱟᱢᱩᱴᱤ ᱦᱟᱡᱟᱨ ᱦᱟᱡᱟᱨ ᱦᱚᱲ ᱠᱚ ᱡᱟᱣᱨᱟᱭᱮᱱᱟ᱾ ᱚᱱᱟ ᱜᱟᱞᱢᱟᱨᱟᱣ ᱨᱮ ᱤᱧ ᱦᱚᱸᱧ ᱥᱮᱴᱮᱨᱟ᱾ ᱥᱮᱴᱮᱨ ᱠᱟᱛᱮ ᱚᱸᱰᱮ ᱵᱟᱲᱟᱭᱚᱜ ᱠᱟᱱᱟ ᱡᱮ ᱦᱤᱱᱫᱩᱣᱟᱜ ᱢᱤᱴᱤᱝ ᱠᱟᱱᱟ, ᱡᱮ ᱱᱚᱣᱟ ᱢᱚᱥᱡᱤᱫ ᱵᱟᱠᱚ ᱦᱩᱭ ᱦᱚᱪᱚᱣᱟᱜ ᱞᱟᱹᱜᱤᱫ᱾ ᱛᱚ ᱛᱮᱦᱮᱧ ᱤᱱᱟᱹᱜ ᱜᱟᱱ ᱦᱚᱲ ᱚᱸᱰᱮ ᱠᱚ ᱡᱟᱣᱨᱟ ᱠᱮᱫ ᱠᱚᱣᱟ, ᱟᱞᱮ ᱥᱮᱱ ᱞᱮᱱ ᱛᱮᱞᱮ ᱵᱩᱡᱷᱟᱹᱣ ᱧᱟᱢ ᱞᱮᱫᱟ᱾ ᱛᱚ ᱚᱠᱚᱭ ᱵᱟᱝ ᱥᱮᱱ ᱞᱮᱱᱠᱷᱟᱱ ᱵᱟᱝ ᱵᱩᱡᱷᱟᱹᱣ ᱧᱟᱢ ᱠᱚᱜᱼᱟ᱾ ᱵᱟᱹᱭ ᱵᱟᱹᱭ ᱛᱮ ᱚᱱᱟ ᱡᱚᱠᱷᱚᱱ ᱠᱚ ᱵᱩᱡᱷᱟᱹᱣ ᱧᱟᱢ ᱠᱮᱫᱟ, ᱛᱚᱠᱷᱚᱱ ᱠᱷᱟᱡ ᱜᱮ ᱱᱩᱠᱩ ᱡᱟᱦᱟᱸ ᱵᱮᱱᱟᱣ ᱨᱮᱭᱟᱜ ᱠᱚ ᱠᱩᱨᱩᱢᱩᱴᱩ ᱞᱮᱫ, ᱩᱱᱠᱩ ᱵᱟᱹᱭ ᱵᱟᱹᱭ ᱛᱮᱠᱚ ᱯᱟᱹᱪᱷᱞᱟᱹᱭᱮᱱᱟ᱾ ᱛᱚ ᱟᱵᱚ ᱱᱚᱜᱼᱚ ᱱᱚᱝᱠᱟ ᱠᱚ ᱵᱮᱵᱚᱦᱟᱨᱮᱫ ᱵᱚᱱᱟ ᱡᱮ ᱡᱟᱦᱟᱸ ᱫᱚ ᱩᱱᱠᱩᱣᱟᱜ ᱯᱚᱨᱚᱢᱯᱚᱨᱟ ᱠᱷᱚᱸᱡᱟ ᱢᱤᱫ ᱠᱟᱛᱮ ᱟᱵᱚ ᱩᱱᱠᱩ ᱥᱮᱫ ᱜᱮᱵᱚᱱ ᱰᱩᱭᱞᱟᱹᱝ ᱪᱟᱞᱟᱜ ᱠᱟᱱᱟ᱾ ᱛᱚ ᱟᱵᱚᱣᱟᱜ ᱡᱟᱦᱟᱸ ᱡᱟᱦᱮᱨ ᱛᱷᱟᱱ ᱢᱟᱹᱡᱷᱤ ᱛᱷᱟᱱ, ᱚᱱᱟ ᱫᱚ ᱱᱤᱥᱩᱱᱚᱜ ᱠᱟᱱᱟ, ᱵᱟᱹᱭ ᱵᱟᱹᱭ ᱛᱮ ᱚᱸᱰᱮ ᱫᱚ ᱮᱴᱟᱜ ᱠᱚ ᱵᱚᱥᱠᱚᱫᱚᱜ ᱠᱟᱱᱟ᱾ ᱴᱷᱤᱠ ᱚᱱᱠᱟ ᱜᱮ ᱡᱟᱦᱟᱸᱭ ᱫᱚ ᱠᱷᱨᱤᱥᱴᱟᱱᱚᱜ ᱠᱟᱱ ᱠᱚ ᱟᱵᱚᱨᱮᱱ ᱦᱚᱲ, ᱟᱵᱚ ᱴᱷᱮᱱ ᱠᱷᱚᱡ ᱜᱮ ᱦᱟᱸᱜ, ᱛᱚ ᱩᱱᱠᱩ ᱦᱚᱸ ᱚᱱᱠᱟᱱᱟᱜ ᱞᱚᱵᱽ ᱞᱟᱞᱚᱥᱟ ᱦᱮᱱᱛᱮᱱ ᱦᱟᱹᱵᱤᱡᱟᱹᱵᱤ ᱠᱚ ᱮᱢᱟ ᱠᱚ ᱠᱟᱱᱟ, ᱥᱮ ᱫᱩᱠ ᱡᱟᱞᱟ ᱛᱮᱦᱚᱸ᱾ ᱢᱮᱱᱠᱷᱟᱱ ᱟᱵᱚᱨᱮᱱ ᱦᱚᱲ ᱱᱚᱜᱼᱚᱭ ᱡᱮ ᱴᱳᱴᱟᱞᱴᱟ ᱥᱤᱥᱴᱮᱢ ᱨᱮᱜᱮ ᱤᱡᱤ ᱵᱤᱡᱤ ᱪᱟᱵᱟᱜ ᱠᱟᱱ ᱠᱚ, ᱛᱚ ᱱᱚᱜᱼᱚ ᱱᱚᱣᱟ ᱟᱵᱚᱣᱟᱜ ᱢᱟᱹᱡᱷᱤ ᱥᱤᱥᱴᱮᱢ ᱨᱮ ᱡᱩᱫᱤ ᱵᱚᱱ ᱴᱷᱤᱠᱟ, ᱛᱚᱵᱮ ᱡᱟᱦᱟᱸ ᱥᱟᱞᱠᱷᱟᱱ ᱢᱩᱨᱢᱩᱣᱟᱜ, ᱚᱱᱟ ᱫᱚ ᱢᱤᱫ ᱠᱟᱛᱷᱟ ᱛᱮᱠᱚ ᱢᱮᱛᱟᱜᱼᱟ ᱵᱚᱸᱜᱟ ᱟᱲᱟᱝ ᱠᱟᱱᱟ᱾ ᱥᱟᱞᱠᱷᱟᱱ ᱢᱩᱨᱢᱩ ᱡᱟᱦᱟᱸᱭ ᱨᱚᱲ ᱮᱫᱟ, ᱚᱱᱟ ᱫᱚ ᱵᱚᱸᱜᱟ ᱟᱲᱟᱝ ᱠᱟᱱᱟ᱾ ᱱᱤᱛ ᱫᱷᱟᱹᱵᱤᱡ ᱛᱮ ᱚᱠᱚᱭ ᱱᱚᱝᱠᱟᱱ ᱦᱩᱞᱜᱟᱹᱨᱤᱭᱟᱹ ᱫᱚ ᱵᱟᱠᱚ ᱨᱚᱲ ᱟᱠᱟᱫ ᱱᱤᱭᱟᱹ ᱥᱚᱢᱚᱭ ᱨᱮᱫᱚ᱾ ᱛᱚ ᱩᱱᱤᱭᱟᱜ ᱠᱟᱛᱷᱟ ᱡᱩᱫᱤ ᱵᱚᱱ ᱵᱟᱛᱟᱣ ᱟᱨ ᱵᱚᱱ ᱠᱟᱹᱢᱤᱭᱟ, ᱴᱟᱯ ᱜᱮᱭᱟ, ᱟᱹᱰᱤ ᱴᱟᱯ ᱜᱮᱭᱟ, ᱢᱤᱫ ᱫᱤᱱ ᱨᱮᱫᱚ ᱪᱤᱞᱤ ᱦᱚᱸ ᱵᱟᱭ ᱵᱩᱡᱷᱟᱹᱣ ᱫᱟᱲᱮᱭᱟᱛᱟᱢᱟ᱾ ᱟᱨ ᱡᱚᱠᱷᱚᱱ ᱵᱟᱹᱭ ᱵᱟᱹᱭ ᱛᱮ ᱚᱠᱟᱨᱮ ᱵᱩᱡᱷᱟᱹᱣ ᱧᱟᱢᱟ, ᱩᱱᱤ ᱫᱚ ᱟᱡ ᱛᱮᱜᱮ ᱥᱟᱵᱚᱞᱚᱢᱵᱤᱱᱚᱜᱼᱟ, ᱥᱚᱥᱚᱠᱛᱤᱠᱚᱨᱚᱱ ᱩᱛᱟᱹᱨᱚᱜᱼᱟᱭ᱾ ᱡᱮᱭᱥᱮ ᱟᱞᱮ ᱟᱛᱳ ᱨᱮ ᱢᱤᱫᱴᱮᱱ ᱜᱷᱚᱴᱚᱱᱟ᱾ ᱛᱚ ᱟᱞᱮ ᱟᱛᱳ ᱨᱮᱦᱚᱸ ᱱᱚᱝᱠᱟ ᱜᱮ ᱢᱩᱨᱛᱤ ᱯᱩᱡᱟᱹ ᱛᱮ ᱯᱮᱨᱮᱡ ᱪᱟᱵᱟ ᱞᱮᱱᱟ᱾ ᱛᱚ 2004 ᱥᱟᱞ ᱠᱷᱚᱡ ᱚᱱᱟ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ 2012 ᱥᱟᱞ ᱨᱮ ᱡᱚᱠᱷᱚᱱ ᱥᱚᱝᱜᱚᱴᱷᱚᱱ ᱨᱮ ᱱᱚᱣᱟ ᱨᱮ ᱡᱚᱯᱲᱟᱣ ᱦᱩᱭᱱᱟ, ᱛᱟᱨᱯᱚᱨ ᱱᱚᱣᱟ ᱫᱷᱚᱨᱚᱢ ᱨᱮᱭᱟᱜ ᱥᱮ ᱥᱟᱱᱟᱢ ᱮᱡᱮᱱᱰᱟ ᱨᱮᱭᱟᱜ ᱡᱚᱠᱷᱚᱱ ᱵᱟᱲᱟᱭ ᱦᱩᱭᱱᱟ, ᱛᱚᱠᱷᱚᱱ ᱠᱷᱟᱡ ᱜᱮ ᱠᱤᱱᱛᱩ ᱟᱞᱮ ᱚᱸᱰᱮ ᱫᱚ ᱢᱤᱫᱴᱮᱱ ᱢᱩᱨᱛᱤ ᱯᱩᱡᱟᱹ ᱦᱚᱸ ᱵᱟᱢ ᱧᱟᱢ ᱠᱚᱣᱟ ᱦᱚᱲ ᱴᱷᱮᱡ ᱫᱚ᱾ ᱢᱤᱫ ᱵᱟᱨ ᱫᱤᱱ ᱨᱮᱠᱚ ᱵᱟᱥᱟᱱ ᱪᱟᱵᱟ ᱠᱮᱫ ᱠᱚᱣᱟ᱾ ᱟᱨ ᱡᱟᱦᱮᱨ ᱥᱳᱲᱮ ᱦᱚᱸ ᱵᱟᱠᱚ ᱡᱚᱢᱮᱫ ᱛᱟᱦᱮᱸᱫ, ᱡᱟᱦᱮᱨ ᱦᱚᱸ ᱵᱟᱠᱚ ᱪᱟᱞᱟᱜ ᱠᱟᱱ ᱛᱟᱦᱮᱸᱫ᱾ ᱛᱮᱦᱮᱧ ᱴᱳᱴᱟᱞᱴᱟ ᱦᱚᱲ ᱜᱮ, ᱜᱤᱫᱽᱨᱟᱹ ᱠᱟᱱ ᱯᱤᱫᱽᱨᱟᱹ ᱠᱟᱱ, ᱥᱟᱱᱟᱢ ᱦᱚᱲ ᱜᱮ ᱢᱤᱫ ᱴᱷᱮᱡ ᱫᱩᱲᱩᱵ ᱠᱟᱛᱮ ᱞᱮ ᱠᱩᱞᱦᱤ ᱫᱩᱲᱩᱵ ᱦᱚᱸᱞᱮ ᱫᱩᱲᱩᱵᱚᱜᱼᱟ, ᱡᱟᱦᱮᱨ ᱦᱚᱸᱞᱮ ᱵᱚᱸᱜᱟ ᱵᱩᱨᱩᱭᱟ, ᱢᱟᱹᱡᱷᱤ ᱵᱳᱭᱴᱷᱚᱠ ᱨᱮᱦᱚᱸᱞᱮ ᱡᱟᱣᱨᱟᱜᱼᱟ, ᱥᱟᱱᱟᱢ ᱞᱮᱠᱟᱱᱟᱜ ᱢᱤᱫ ᱥᱟᱶ ᱛᱮᱞᱮ ᱠᱟᱹᱢᱤᱭᱟ᱾ ᱛᱚ ᱱᱤᱛᱚᱜ ᱢᱟ ᱰᱟᱹᱱ ᱵᱷᱩᱛ ᱡᱟᱦᱟᱸ ᱵᱚᱛᱚᱨ ᱵᱟᱹᱱᱩᱜ, ᱡᱟᱦᱟᱸᱭ ᱚᱡᱷᱟ ᱠᱚᱣᱟᱜ ᱵᱚᱛᱚᱨ ᱵᱟᱹᱱᱩᱜ, ᱵᱚᱸᱜᱟ ᱵᱷᱩᱛᱟᱜ ᱵᱚᱛᱚᱨ ᱵᱟᱹᱱᱩᱜᱼᱟ, ᱛᱚᱵᱮ ᱛᱚ ᱴᱷᱤᱠ ᱜᱮᱞᱮ ᱟᱹᱭᱠᱟᱹᱣ ᱮᱫᱟ᱾ ᱛᱚ ᱴᱟᱠᱟ ᱯᱚᱭᱥᱟ ᱠᱚᱦᱚᱸ ᱞᱮ ᱵᱟᱧᱪᱟᱜ ᱠᱟᱱᱟ᱾ ᱛᱚ ᱪᱤᱠᱟᱹᱭᱮᱱᱟ, ᱚᱸᱰᱮ ᱠᱷᱚᱱ ᱟᱞᱮ ᱞᱮ ᱵᱩᱡᱷᱟᱹᱣ ᱧᱟᱢ ᱫᱟᱲᱮᱭᱟᱫᱟ ᱡᱮ ᱥᱟᱞᱠᱷᱟᱱ ᱢᱩᱨᱢᱩ ᱡᱟᱦᱟᱸ ᱡᱩᱢᱤᱫ ᱵᱟᱠᱷᱮᱲᱮ ᱚᱞ ᱟᱠᱟᱫ ᱛᱟᱵᱚᱱ, ᱚᱱᱟ ᱴᱷᱤᱠ ᱴᱷᱟᱠ ᱯᱮ ᱯᱟᱲᱦᱟᱣ ᱧᱟᱢ ᱞᱮᱠᱷᱟᱱ ᱚᱸᱰᱮ ᱜᱮ ᱟᱯᱮ ᱤᱭᱟᱹ ᱯᱮ ᱧᱟᱢᱟ᱾ ᱚᱱᱟ ᱡᱩᱢᱤᱫ ᱵᱟᱠᱷᱮᱲ ᱯᱮ ᱧᱟᱢ ᱵᱟᱲᱟ ᱟᱠᱟᱫ ᱥᱮ ᱵᱟᱝ? ᱚᱱᱟ ᱡᱩᱢᱤᱫ ᱵᱟᱠᱷᱮᱲ ᱨᱮᱜᱮ ᱢᱮᱱᱟᱜᱼᱟ ᱦᱟᱥᱟ ᱪᱮᱫ ᱠᱟᱱᱟ, ᱵᱷᱟᱥᱟ ᱪᱮᱫ ᱠᱟᱱᱟ, ᱢᱟᱹᱱ ᱥᱚᱱᱢᱟᱱ ᱪᱮᱫ ᱠᱟᱱᱟ, ᱤᱡᱽᱡᱚᱛ ᱟᱵᱟᱫᱤ ᱨᱳᱡᱽᱜᱟᱨ ᱪᱮᱫ ᱠᱟᱱᱟ, ᱪᱟᱥᱵᱟᱥ ᱪᱮᱫ ᱠᱟᱱᱟ, ᱱᱩᱠᱨᱤ ᱪᱟᱹᱠᱨᱤ ᱪᱮᱫ ᱠᱟᱱᱟ᱾ ᱴᱳᱴᱟᱞ ᱡᱤᱱᱤᱥ ᱡᱩᱫᱤᱢ ᱠᱷᱚᱸᱰᱚᱱ ᱠᱷᱚᱸᱰᱚᱱ ᱠᱟᱛᱮᱢ ᱵᱤᱥᱛᱟᱨᱤᱛᱚᱭᱟ, ᱚᱸᱰᱮ ᱜᱮ ᱥᱟᱱᱟᱢ ᱞᱮᱠᱟᱱᱟᱜ ᱛᱚᱛᱛᱷᱚ ᱯᱮ ᱧᱟᱢ ᱫᱟᱲᱮᱭᱟᱜᱼᱟ᱾ ᱟᱯᱮ ᱦᱚᱸᱯᱮ ᱥᱴᱩᱰᱮᱱᱴ ᱠᱟᱱᱟ, ᱟᱯᱮ ᱚᱱᱟ ᱜᱚᱵᱷᱤᱨ ᱵᱷᱟᱵᱮ ᱩᱭᱦᱟᱹᱨ ᱯᱮ, ᱚᱱᱟ ᱫᱚ ᱥᱚᱝᱵᱤᱫᱷᱟᱱ ᱥᱟᱛᱮ ᱮᱴᱟᱪ ᱢᱮᱱᱟᱜ ᱛᱟᱵᱚᱱᱟ᱾ ᱟᱫᱚ ᱟᱵᱚᱨᱮᱱ ᱡᱳᱱᱟᱞ ᱦᱮᱰ ᱢᱮᱱᱟᱭᱟ, ᱩᱱᱤ ᱜᱮ ᱦᱟᱸᱜ ᱵᱤᱥᱛᱟᱨ ᱛᱮ ᱞᱟᱹᱭ ᱛᱟᱵᱚᱱᱟ᱾ ᱢᱮᱱ ᱛᱮᱭᱟᱜ ᱫᱚ ᱱᱚᱣᱟ, ᱡᱟᱦᱟᱸ ᱥᱚᱢᱟᱡᱽ ᱨᱮ ᱥᱤᱠᱷᱱᱟᱹᱛ ᱦᱚᱲ ᱵᱟᱠᱚ ᱛᱟᱦᱮᱱᱟ, ᱚᱱᱟ ᱥᱚᱢᱟᱡᱽ ᱰᱮᱵᱷᱞᱚᱯ ᱫᱚ ᱵᱟᱝ ᱦᱩᱭ ᱫᱟᱲᱮᱭᱟᱜᱼᱟ ᱟᱹᱰᱤ ᱩᱥᱟᱹᱨᱟ᱾ ᱛᱟᱨ ᱚᱱᱟ ᱦᱚᱸ ᱥᱤᱠᱷᱱᱟᱹᱛ ᱢᱮᱱᱟᱜ ᱵᱚᱱᱟ, ᱮᱱᱛᱮ ᱨᱮᱦᱚᱸ ᱟᱵᱚᱣᱟᱜ ᱥᱚᱢᱟᱡᱽ ᱪᱮᱫᱟᱜ ᱱᱚᱛᱮ ᱯᱟᱹᱪᱷᱞᱟᱹ ᱥᱮᱫ ᱪᱟᱞᱟᱜ ᱠᱟᱱᱟ, ᱚᱱᱟ ᱨᱮᱱ ᱫᱩᱥᱤᱫᱟᱨ ᱫᱚ ᱟᱵᱚ ᱠᱟᱱᱟ ᱵᱚᱱ, ᱡᱚᱛᱚ ᱦᱚᱲ ᱠᱟᱱᱟ ᱵᱚᱱ, ᱪᱟᱦᱮ ᱯᱟᱲᱦᱟᱣ ᱠᱟᱱ ᱪᱟᱦᱮ ᱵᱟᱭ ᱯᱟᱲᱦᱟᱣ ᱠᱟᱱ᱾ ᱡᱟᱦᱟᱸᱭ ᱱᱤᱛᱚᱜ ᱯᱟᱲᱦᱟᱣ ᱠᱟᱱ ᱟᱵᱚᱣᱟᱜ ᱥᱚᱢᱟᱡᱽ ᱨᱮ, ᱱᱤᱛᱚᱜ ᱩᱱᱠᱩ ᱜᱮ ᱟᱺᱜᱤᱵᱷᱟᱨ ᱦᱟᱛᱟᱣ ᱦᱩᱭᱩᱜ ᱛᱟᱠᱚᱣᱟ ᱵᱟᱹᱲᱛᱤ ᱠᱟᱭᱛᱮ᱾ ᱟᱯᱱᱟᱨᱟᱜ ᱠᱟᱹᱢᱤ ᱥᱟᱶ ᱥᱟᱶᱛᱮ ᱯᱨᱚᱪᱟᱨ ᱯᱨᱚᱥᱟᱨ ᱫᱟᱲᱮᱭᱟᱜᱼᱟᱭ ᱛᱚ᱾ ᱢᱤᱫᱴᱮᱡ ᱟᱭᱟᱜ, ᱟᱵᱚ ᱵᱚᱱ ᱯᱟᱲᱦᱟᱜ ᱠᱟᱱᱟ, ᱢᱤᱫᱴᱮᱡ ᱴᱟᱨᱜᱮᱴ ᱨᱮ ᱢᱮᱱᱟᱜ ᱵᱚᱱ ᱜᱮᱭᱟ ᱵᱮᱠᱛᱤᱜᱚᱛᱚ, ᱡᱮ ᱱᱚᱣᱟᱧ ᱠᱚᱢᱯᱞᱤᱴ ᱞᱮᱠᱷᱟᱱ ᱱᱚᱣᱟᱧ ᱠᱚᱨᱟᱣᱟ, ᱦᱟᱱᱟᱧ ᱠᱚᱨᱟᱣᱟ, ᱛᱟᱨᱯᱚᱨ ᱱᱚᱣᱟ ᱯᱨᱚᱥᱛᱩᱛᱤᱧ ᱦᱟᱛᱟᱣᱟ ᱪᱟᱹᱠᱨᱤ ᱵᱟᱹᱠᱨᱤ ᱞᱟᱹᱜᱤᱫ, ᱚᱱᱟ ᱫᱚ ᱴᱷᱤᱠ ᱜᱮᱭᱟ᱾ ᱢᱮᱱᱠᱷᱟᱱ ᱟᱢᱟᱜ ᱦᱚᱸ ᱛᱚ ᱠᱚᱨᱛᱚᱵᱵᱚ ᱠᱟᱱᱟ ᱛᱮᱦᱮᱧ ᱠᱩᱞᱦᱤ ᱫᱩᱲᱩᱵ ᱨᱮ ᱥᱮᱴᱮᱨᱚᱜ᱾ ᱛᱤᱱᱟᱹᱜ ᱜᱟᱱ ᱟᱵᱚ ᱠᱩᱞᱦᱤ ᱫᱩᱲᱩᱵ ᱵᱚᱱ ᱥᱮᱴᱮᱨᱚᱜ ᱠᱟᱱᱟ? ᱠᱚᱲᱟ ᱠᱚ ᱟᱛᱳ ᱨᱮᱠᱚ ᱦᱚᱦᱚᱭᱮᱫ ᱠᱟᱱ, ᱥᱮᱴᱮᱨᱚᱜ ᱠᱟᱱ ᱜᱮᱭᱟ ᱵᱚᱱ᱾ ᱛᱚ ᱚᱸᱰᱮ ᱥᱮᱴᱮᱨ ᱠᱟᱛᱮ ᱵᱷᱩᱞ ᱵᱷᱟᱞ ᱪᱮᱫ ᱪᱚᱠᱚ ᱰᱤᱥᱤᱥᱚᱱ ᱜᱚᱫ ᱠᱮᱫᱟ, ᱥᱮ ᱵᱟᱝ? ᱚᱸᱰᱮ ᱚᱱᱟ ᱮᱠᱥᱮᱯᱴ ᱮᱱᱟ, ᱟᱢ ᱵᱟᱢ ᱥᱮᱴᱮᱨ ᱞᱮᱱᱟ, ᱵᱟᱢ ᱨᱚᱲ ᱨᱩᱣᱟᱹᱲ ᱫᱟᱲᱮᱭᱟᱫᱟ᱾ ᱛᱚᱵᱮ ᱪᱤᱠᱟᱹᱭᱱᱟ? ᱚᱱᱟ ᱰᱟᱦᱟᱨ ᱛᱮᱜᱮ ᱠᱚ ᱪᱟᱞᱟᱜᱼᱟ ᱦᱚᱲ᱾ ᱡᱩᱫᱤᱢ ᱨᱚᱲ ᱨᱩᱣᱟᱹᱲᱟ ᱞᱚᱡᱤᱠ ᱢᱟᱫᱽᱫᱷᱚᱢ ᱛᱮ, ᱟᱭᱤᱱ ᱢᱟᱫᱽᱫᱷᱚᱢ ᱛᱮ, ᱛᱚᱠᱷᱚᱱ ᱩᱱᱤ ᱦᱚᱸᱭ ᱵᱩᱡᱷᱟᱹᱣᱟ, ᱵᱟᱝ, ᱱᱩᱭ ᱠᱚᱲᱟ ᱱᱚᱣᱟ ᱵᱤᱪᱟᱹᱨ ᱧᱚᱜ ᱨᱮᱭᱟᱜ ᱠᱟᱛᱷᱟ ᱢᱤᱫᱴᱮᱡ ᱦᱩᱭᱩᱜᱼᱟ, ᱵᱤᱪᱟᱹᱨ ᱧᱚᱜ ᱠᱟᱜ ᱞᱮᱜᱮ ᱵᱚᱱ᱾ ᱠᱤᱱᱛᱩ ᱟᱵᱚ ᱦᱚᱸ ᱚᱸᱰᱮ ᱵᱟᱵᱚᱱ ᱥᱮᱱᱚᱜᱼᱟ, ᱟᱨ ᱠᱩᱲᱤ ᱜᱤᱫᱽᱨᱟᱹ ᱦᱚᱸ ᱚᱸᱰᱮ ᱵᱟᱵᱚᱱ ᱯᱳᱸᱣᱪᱷᱟᱭᱮᱫ ᱠᱚᱣᱟ᱾ ᱛᱚ ᱟᱵᱚᱣᱟᱜ ᱥᱚᱢᱟᱡᱽ ᱥᱟᱱᱟᱢ ᱠᱚᱛᱮ ᱛᱮᱦᱮᱧ ᱫᱮᱞᱟ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱟᱸᱫᱮ ᱩᱫᱩᱜ ᱛᱮ ᱟᱵᱚ ᱥᱟᱱᱟᱢ ᱠᱚᱛᱮ ᱱᱚᱣᱟ ᱥᱚᱢᱟᱡᱽ ᱟᱨᱚ ᱱᱚᱛᱩᱱ ᱵᱷᱟᱵᱽᱛᱮ ᱯᱩᱱᱚᱨᱟᱭ, ᱢᱟᱱᱮ, ᱟᱵᱚ ᱵᱚᱱ ᱥᱟᱡᱟᱣ ᱥᱟᱯᱲᱟᱣᱟ᱾ ᱚᱱᱟ ᱞᱟᱹᱜᱤᱫ ᱠᱤᱪᱷᱩ ᱠᱤᱪᱷᱩ ᱯᱚᱱᱰᱤᱛ ᱠᱚ ᱢᱮᱱ ᱟᱠᱟᱫᱼᱟ, ᱡᱩᱛ ᱫᱚ ᱵᱟᱝ ᱨᱟᱹᱯᱩᱫ ᱦᱩᱭᱩᱜᱼᱟ᱾ ᱟᱫᱚ ᱮᱴᱟᱜ ᱦᱚᱲ ᱫᱚ ᱱᱚᱣᱟ ᱫᱚ ᱟᱹᱰᱤ ᱱᱮᱜᱮᱴᱤᱵᱷ ᱯᱚᱭᱮᱱᱴ ᱛᱮᱠᱚ ᱧᱮᱞᱟ᱾ ᱢᱤᱫᱴᱮᱡ ᱚᱲᱟᱜ ᱱᱚᱜᱼᱚᱭ ᱡᱮ ᱫᱟᱜ ᱡᱚᱨᱚᱜ ᱠᱟᱱᱟ, ᱢᱟᱱ ᱞᱤᱭᱟ ᱡᱮ ᱚᱲᱟᱜ ᱨᱮ, ᱱᱚᱣᱟ ᱚᱲᱟᱜ ᱡᱩᱫᱤᱢ ᱯᱟᱠᱟ ᱵᱤᱞᱰᱤᱝᱟ ᱥᱮ ᱢᱚᱡᱽ ᱛᱮᱢ ᱟᱨᱚᱭᱟ, ᱛᱚ ᱚᱱᱟ ᱫᱚ ᱱᱤᱝᱠᱟᱛᱮ ᱡᱩᱛᱩᱜᱼᱟ ᱥᱮ ᱨᱟᱹᱯᱩᱫ ᱦᱩᱭᱩᱜᱼᱟ? ᱨᱟᱹᱯᱩᱫ ᱦᱩᱭᱩᱜᱼᱟ᱾ ᱛᱚ ᱨᱟᱹᱯᱩᱫ ᱞᱮᱠᱷᱟᱡ ᱮᱢᱚᱱ ᱛᱤᱱ ᱥᱚᱢᱚᱭ ᱡᱩᱛᱩᱜᱼᱟ, ᱩᱱ ᱥᱚᱢᱚᱭ ᱦᱟᱦᱟᱲᱟᱜ ᱟᱠᱚ ᱦᱚᱲ ᱡᱮ ᱟᱹᱰᱤ ᱢᱚᱡᱽ ᱡᱩᱛ ᱥᱟᱯᱲᱟᱣ ᱮᱱᱟ᱾ ᱵᱟᱠᱷᱟᱡ ᱱᱤᱭᱟᱹ ᱧᱮᱞ ᱛᱮᱫᱚ ᱪᱮᱫ ᱦᱚᱸ ᱵᱟᱝ, ᱢᱮᱫ ᱫᱟᱜ ᱵᱟᱝ ᱡᱚᱨᱚᱜ ᱠᱟᱱ ᱛᱟᱦᱮᱸ, ᱚᱱᱟ ᱡᱮ ᱨᱟᱹᱯᱩᱫ ᱠᱟᱱ, ᱫᱟᱜ ᱡᱚᱨᱚᱜ ᱠᱟᱱ, ᱚᱱᱟ ᱡᱩᱛ ᱞᱟᱹᱜᱤᱫ ᱫᱚ ᱵᱟᱭ ᱠᱩᱥᱤᱥᱟ᱾ ᱟᱨ ᱡᱚᱠᱷᱚᱱᱮᱢ ᱨᱟᱹᱯᱩᱫᱟ, ᱟᱹᱰᱤ ᱢᱚᱡᱽ ᱛᱟᱦᱮᱸ ᱠᱟᱱᱟ, ᱟᱹᱰᱤ ᱢᱚᱡᱽ ᱛᱟᱦᱮᱸ ᱠᱟᱱᱟ, ᱴᱷᱤᱠ ᱜᱮᱭᱟ, ᱥᱮᱫᱟᱭ ᱠᱷᱚᱡ ᱱᱚᱝᱠᱟ ᱜᱮ᱾ ᱢᱮᱱᱠᱷᱟᱱ ᱱᱤᱭᱟᱹ ᱵᱚᱱ ᱨᱟᱹᱯᱩᱫᱟ, ᱫᱮᱞᱟ ᱟᱵᱚᱣᱟᱜ ᱥᱚᱢᱟᱡᱽ ᱨᱮ ᱡᱟᱦᱟᱸ ᱫᱚ ᱠᱩᱠᱨᱤᱛᱤ ᱡᱤᱱᱤᱥ ᱢᱮᱱᱟᱜᱼᱟ, ᱚᱱᱟ ᱵᱚᱱ ᱨᱟᱹᱯᱩᱫ ᱜᱤᱰᱤ ᱪᱟᱵᱟᱭᱟ᱾ ᱥᱟᱶᱛᱮ ᱟᱵᱚᱣᱟᱜ ᱱᱚᱣᱟ ᱡᱟᱦᱟᱸ ᱟᱭᱰᱤᱭᱳᱞᱚᱡᱤ ᱢᱮᱱᱟᱜᱼᱟ, ᱚᱱᱟ ᱥᱟᱶᱛᱮ ᱟᱵᱚᱣᱟᱜ, ᱢᱟᱱᱮ, ᱡᱩᱫᱤ ᱵᱚᱱ ᱥᱟᱡᱟᱣ ᱥᱟᱯᱲᱟᱣ ᱫᱟᱲᱮᱭᱟᱜᱼᱟ, ᱢᱤᱫ ᱫᱤᱱ ᱦᱤᱞᱳᱜ ᱟᱵᱚᱨᱮᱱ ᱯᱚᱯᱚᱝᱲᱟ ᱡᱟᱦᱟᱸ ᱜᱤᱫᱽᱨᱟᱹ ᱠᱚ ᱢᱮᱱᱟᱜ ᱠᱚᱣᱟ, ᱩᱱᱠᱩ ᱴᱷᱤᱠ ᱡᱟᱭᱜᱟ ᱨᱮᱠᱚ ᱯᱳᱸᱣᱪᱷᱟᱣ ᱫᱟᱲᱮᱭᱟᱜᱼᱟ᱾ ᱚᱱᱟ ᱫᱚ ᱡᱟᱦᱟᱸ ᱪᱷᱟᱹᱛᱤᱠ ᱫᱤᱠᱩ ᱥᱚᱢᱟᱡᱽ ᱨᱮ ᱦᱩᱭ ᱠᱟᱱᱟ, ᱩᱱᱠᱩ ᱥᱚᱢᱟᱡᱽ ᱨᱮᱦᱚᱸ ᱚᱱᱠᱟ ᱜᱮ ᱛᱟᱦᱮᱸ ᱠᱟᱱᱟ᱾ ᱨᱟᱡᱟ ᱨᱟᱢ ᱢᱳᱦᱚᱱ ᱨᱟᱭ, ᱵᱤᱫᱽᱫᱟᱥᱟᱜᱚᱨ, ᱱᱩᱠᱩ ᱠᱚᱫᱚ ᱟᱵᱚᱣᱟᱜ ᱥᱚᱢᱟᱡᱽ ᱨᱮᱭᱟᱜ ᱵᱮᱵᱚᱥᱛᱷᱟ ᱧᱮᱞᱛᱮ ᱟᱠᱚᱣᱟᱜ ᱥᱚᱢᱟᱡᱽ ᱨᱮᱠᱚ ᱰᱮᱵᱷᱞᱚᱯ ᱠᱮᱫᱟ᱾ ᱟᱨ ᱟᱵᱚ ᱫᱚ ᱛᱮᱦᱮᱧ ᱵᱟᱵᱚᱱ ᱰᱮᱵᱷᱞᱚᱯ ᱫᱟᱲᱮᱭᱟᱜ ᱠᱟᱱᱟ᱾ ᱟᱵᱚᱣᱟᱜ ᱨᱮ ᱤᱱᱟᱹᱜ ᱠᱟᱴᱷᱟᱢᱳ ᱢᱮᱱᱟᱜᱼᱟ, ᱢᱮᱱᱠᱷᱟᱱ ᱵᱟᱹᱲᱤᱡ ᱡᱤᱱᱤᱥ ᱟᱵᱚ ᱥᱚᱢᱟᱡᱽ ᱨᱮ ᱵᱚᱞᱚ ᱟᱠᱟᱱᱟ, ᱥᱮᱫᱟᱭ ᱥᱮᱫᱟᱭ ᱢᱮᱱ ᱠᱟᱛᱮ ᱚᱱᱟ ᱵᱚᱱ ᱟᱯᱱᱟᱨ ᱟᱠᱟᱫᱼᱟ᱾ ᱚᱱᱟ ᱞᱮᱠᱟᱛᱮ ᱪᱚᱞᱚ ᱵᱚᱱ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱟᱸᱫᱮ ᱩᱫᱩᱜ ᱛᱮ ᱟᱭᱥᱮᱠ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱩᱲᱤ ᱠᱚᱲᱟ ᱢᱮᱱᱟᱜ ᱠᱚ ᱛᱟᱵᱚᱱᱟ, ᱟᱯᱮᱭᱟᱜ ᱫᱟᱭᱤᱛᱛᱚ ᱠᱟᱱᱟ ᱡᱮ ᱟᱵᱚ ᱟᱯᱱᱟᱨ ᱟᱯᱱᱟᱨ ᱟᱹᱛᱩ ᱨᱮᱜᱮ ᱪᱚᱞᱚ ᱟᱵᱚᱨᱮᱱ ᱞᱮᱠᱷᱟ ᱢᱚᱬᱮ ᱦᱚᱲ ᱵᱚᱱ ᱡᱟᱜᱽᱣᱟᱨ ᱠᱚᱢᱟ ᱟᱨ ᱥᱟᱱᱟᱢ ᱞᱮᱠᱟᱱᱟᱜ ᱟᱵᱚᱣᱟᱜ ᱥᱮᱸᱜᱮᱞ ᱚᱵᱷᱤᱡᱟᱱ ᱨᱮᱭᱟᱜ ᱠᱟᱨᱡᱚᱠᱨᱚᱢ ᱵᱚᱱ ᱥᱮᱞᱮᱫᱚᱜ ᱢᱟ᱾ ᱱᱚᱣᱟ ᱟᱥᱟ ᱟᱨ ᱵᱤᱥᱥᱟᱹᱥ ᱦᱟᱛᱟᱣ ᱠᱟᱛᱮ ᱜᱮ ᱟᱯᱮ ᱴᱷᱮᱱ ᱥᱟᱱᱟᱢ ᱠᱚ ᱟᱨᱚ ᱫᱚᱦᱲᱟ ᱛᱮ ᱥᱟᱨᱦᱟᱣ ᱡᱚᱦᱟᱨ ᱪᱟᱞ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾